ᱯᱚᱠᱚᱧ, ᱟᱢᱟᱜ ᱟᱹᱰᱤ ᱫᱤᱱ ᱵᱟᱯᱞᱟ ᱞᱮᱱᱟ, ᱟᱨᱦᱚᱸ ᱦᱚᱞᱟ ᱢᱟᱫᱷᱮᱨ ᱠᱟᱛᱷᱟ ᱟᱸᱡᱚᱢᱚᱜ ᱠᱟᱱᱟ, ᱵᱟᱯᱞᱟᱭᱮᱱᱟ᱾ ᱚᱱᱠᱟ ᱜᱮ ᱦᱚᱲ, ᱫᱤᱥᱚᱢ ᱦᱚᱲ᱾ ᱟᱞᱮ ᱰᱟᱺᱜᱩᱣᱟᱹ ᱠᱚᱲᱟ ᱦᱚᱲ ᱢᱟᱱᱮ ᱢᱤᱫᱴᱟᱜ ᱜᱮ ᱵᱟᱞᱮ ᱧᱟᱢᱮᱫ ᱠᱚᱣᱟ, ᱚᱱᱠᱟ ᱰᱚᱵᱚᱞ ᱰᱚᱵᱚᱞ ᱮᱢ ᱵᱟᱯᱞᱟᱜ ᱠᱟᱱᱟ᱾ ᱟᱨ ᱱᱤᱛᱚᱜ ᱩᱛᱟᱹᱨ ᱵᱚ ᱞᱟᱹᱴᱩ ᱪᱟᱹᱥᱤ ᱞᱮᱠᱟ ᱫᱚᱧ ᱴᱷᱤᱠᱟᱹ ᱩᱛᱟᱹᱨ ᱜᱚᱫ ᱠᱮᱫ ᱢᱮᱭᱟ ᱤᱧ ᱦᱚᱸ᱾ ᱦᱳᱭ, ᱱᱚᱣᱟ ᱢᱟᱲᱟᱝ ᱨᱮ ᱵᱮᱱᱟᱣ ᱨᱮᱰᱤ ᱦᱩᱭᱩᱜ᱾ ᱠᱤᱪᱷᱩ ᱫᱤᱱ ᱢᱟᱲᱟᱝ, ᱯᱟᱠᱟᱯᱟᱠᱤ ᱦᱩᱭᱩᱜ ᱠᱟᱱᱟ, 1 ᱵᱚᱪᱷᱚᱨ ᱜᱟᱱ ᱫᱚ ᱦᱩᱭᱩᱜ ᱠᱟᱱᱟ, ᱩᱱ ᱡᱚᱠᱷᱚᱱ ᱠᱨᱤᱥᱴᱤᱭᱟᱱᱳ ᱨᱳᱱᱟᱞᱰᱳ ᱠᱩᱠᱢᱩ ᱛᱮ ᱧᱟᱢ ᱞᱮᱫᱮᱭᱟ᱾ ᱟᱫᱚ ᱛᱮᱦᱮᱧ ᱫᱚ ᱥᱟᱱᱟᱢ ᱠᱚᱜᱮ ᱡᱚᱦᱟᱨ ᱜᱮ ᱛᱟᱵᱚᱱ᱾ ᱟᱨ ᱛᱮᱦᱮᱧᱟᱜ ᱱᱚᱣᱟ ᱵᱷᱤᱰᱤᱭᱳ ᱨᱮ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱟᱹᱰᱤ ᱟᱹᱰᱤ ᱫᱤᱱ ᱯᱚᱨᱮ ᱢᱩᱞᱩᱜ ᱦᱩᱭᱩᱜ ᱠᱟᱱᱟ ᱛᱟᱵᱚᱱ, ᱵᱷᱤᱰᱤᱭᱳ ᱵᱮᱱᱟᱣ ᱜᱮ ᱵᱟᱹᱧ ᱥᱚᱢᱚᱭ ᱩᱛᱟᱹᱨᱚᱜ ᱠᱟᱱ ᱫᱚ, ᱟᱹᱰᱤ ᱢᱩᱥᱠᱤᱞᱮᱢ ᱵᱩᱡᱷᱟᱹᱣᱟ᱾ ᱟᱫᱚ ᱛᱮᱦᱮᱧ ᱫᱚ ᱱᱟᱦᱟᱜ 23 ᱛᱟᱹᱨᱤᱠᱷ ᱠᱟᱱᱟ, ᱢᱮᱱᱫᱚ ᱱᱟᱦᱟᱜ ᱨᱚᱵᱤᱵᱟᱨ ᱛᱟᱵᱚᱱ᱾ ᱛᱮᱦᱮᱧ ᱩᱛᱟᱹᱨ ᱤᱧ ᱦᱚᱸ ᱵᱷᱤᱰᱤᱭᱳᱧ ᱵᱮᱱᱟᱣᱮᱫᱼᱟ᱾ ᱟᱨ ᱦᱚᱞᱟ ᱢᱟᱫᱷᱮᱨ ᱢᱟ ᱪᱮᱫ ᱤᱧ ᱢᱮᱱᱟ ᱛᱟᱵᱚᱱ, ᱟᱞᱮ ᱥᱮᱫ ᱢᱟ ᱟᱥᱟᱲ ᱫᱤᱱ ᱫᱟᱜ ᱡᱟᱹᱯᱩᱫ ᱞᱮᱠᱟ ᱵᱩᱡᱷᱟᱹᱣ ᱜᱚᱫ ᱮᱱᱟ ᱛᱟᱵᱚᱱ, ᱯᱩᱨᱟᱹ ᱠᱚᱴᱨᱟ ᱦᱚᱭ ᱫᱟᱜ ᱠᱮᱜᱼᱟᱭ᱾ ᱦᱚᱭ ᱫᱚ ᱱᱟᱦᱟᱜ ᱵᱟᱝ ᱛᱟᱵᱚᱱ, ᱫᱟᱜ ᱜᱮ ᱡᱟᱹᱥᱛᱤ ᱫᱚ ᱧᱩᱨ ᱠᱮᱜᱼᱟ᱾ ᱪᱟ ᱢᱤᱫᱴᱟᱝ ᱥᱟᱹᱨᱤ ᱠᱟᱛᱷᱟᱧ ᱞᱟᱹᱭᱟ, ᱢᱟᱱᱮ ᱦᱚᱭ ᱦᱚᱸᱭ ᱦᱚᱭ ᱠᱚᱜ ᱜᱮᱫᱚ ᱠᱚᱢ ᱥᱚᱢ᱾ ᱟᱨ ᱟᱞᱮ ᱢᱚᱭᱩᱨᱵᱷᱚᱸᱡᱽ ᱰᱤᱥᱴᱨᱤᱠᱴ ᱨᱮᱱᱟᱜ ᱜᱮ ᱢᱮᱱᱫᱚ ᱠᱮᱥᱚᱨᱜᱟᱹᱰᱤᱭᱟᱹ ᱟᱹᱛᱩ ᱨᱮ ᱛᱟᱵᱚᱱ ᱚᱱᱠᱟ ᱟᱨᱮᱞ ᱠᱚ ᱦᱚᱭ ᱫᱟᱜ ᱟᱠᱟᱜᱼᱟᱭ, ᱯᱩᱨᱟᱹ ᱚᱲᱟᱜ ᱠᱚ ᱯᱩᱨᱟᱹ ᱨᱟᱹᱯᱩᱫ ᱪᱟᱵᱟ ᱟᱠᱟᱱᱟ᱾ ᱵᱷᱤᱰᱤᱭᱳ ᱠᱚᱨᱮ ᱱᱟᱦᱟᱜ ᱯᱮ ᱧᱮᱞ ᱠᱟᱜ ᱜᱮᱭᱟ ᱯᱟᱞᱮᱫ ᱛᱟᱵᱚᱱ᱾ ᱟᱫᱚ ᱟᱞᱮ ᱥᱮᱫ ᱫᱚ ᱱᱟᱦᱟᱜ ᱚᱱᱠᱟ ᱫᱚ ᱱᱟᱦᱟᱜ ᱵᱟᱭ ᱦᱚᱭ ᱫᱟᱜ ᱩᱛᱟᱹᱨ ᱜᱚᱫ ᱟᱠᱟᱱᱟ, ᱫᱟᱜ ᱫᱚ ᱧᱩᱨ ᱠᱮᱫ ᱜᱮᱭᱟ, ᱟᱨ ᱩᱱᱟᱹᱜ ᱰᱷᱮᱨ ᱦᱚᱸ ᱵᱟᱝ, ᱩᱱᱟᱹᱜ ᱠᱚᱢ ᱦᱚᱸ ᱱᱟᱦᱟᱜ ᱵᱟᱝ᱾ ᱟᱫᱚ ᱟᱯᱮ ᱥᱮᱫ ᱠᱚᱜᱮ ᱱᱟᱦᱟᱜ ᱪᱮᱫ ᱞᱮᱠᱟ ᱦᱚᱭ ᱫᱟᱜ ᱠᱮᱜᱼᱟ ᱛᱟᱵᱚᱱ, ᱱᱤᱦᱟᱹᱛ ᱠᱚᱢᱮᱱᱴ ᱢᱟᱫᱽᱫᱷᱚᱢ ᱛᱮ ᱱᱟᱦᱟᱜ ᱤᱧ ᱯᱮ ᱵᱟᱲᱟᱭ ᱧᱚᱜ ᱦᱚᱪᱚᱧᱟ᱾ ᱟᱨ ᱴᱟᱭᱤᱢ ᱫᱚ ᱱᱟᱦᱟᱜ ᱱᱤᱛᱚᱜ 9:30 ᱵᱟᱡᱮ, ᱟᱨ ᱟᱹᱰᱤ ᱥᱟᱺᱜᱤᱧ ᱫᱤᱥᱚᱢ ᱱᱟᱦᱟᱜ ᱛᱮᱦᱮᱧ ᱫᱚ ᱥᱮᱱ ᱦᱩᱭᱩᱜᱼᱟ ᱛᱟᱵᱚᱱ᱾ ᱟᱨ ᱪᱮᱫ ᱞᱟᱹᱠᱛᱤ ᱱᱟᱦᱟᱜ ᱤᱧ ᱥᱮᱱᱚᱜᱼᱟ, ᱱᱤᱦᱟᱹᱛ ᱵᱷᱤᱰᱤᱭᱳ ᱨᱮ ᱡᱚᱲᱟᱣ ᱛᱟᱦᱮᱱ ᱯᱮ ᱱᱟᱦᱟᱜ, ᱰᱤᱴᱮᱞᱥ ᱨᱮᱧ ᱞᱟᱹᱭ ᱟᱯᱮᱭᱟ ᱛᱟᱵᱚᱱ᱾ ᱟᱫᱚ ᱱᱤᱛᱚᱜ ᱱᱟᱦᱟᱜ ᱟᱭᱳ ᱤᱥᱤᱱ ᱵᱟᱥᱟᱝ ᱨᱮ ᱢᱮᱱᱟᱭᱟ, ᱩᱛᱩ ᱠᱚ ᱱᱟᱦᱟᱜ ᱤᱥᱤᱱ ᱵᱟᱥᱟᱝ ᱠᱮᱫ ᱠᱷᱟᱱ ᱤᱧ ᱦᱚᱸ ᱫᱟᱠᱟ ᱡᱚᱢ ᱠᱟᱛᱮᱫ ᱩᱴᱷᱟᱹᱣ ᱩᱛᱟᱹᱨ ᱦᱩᱭᱩᱜᱼᱟ ᱛᱟᱵᱚᱱ᱾ ᱟᱨ ᱩᱛᱩ ᱫᱚ ᱱᱟᱦᱟᱜ ᱥᱤᱵᱤᱞᱟᱜ ᱜᱮ ᱯᱟᱞᱮᱫ ᱩᱛᱩᱭᱮᱫᱼᱟ ᱵᱟᱪᱮ? ᱦᱳᱭ᱾ ᱪᱮᱫ ᱮᱢ ᱩᱛᱩᱭᱮᱫᱼᱟ? ᱱᱤᱭᱟᱹ ᱫᱚ ᱵᱤᱞᱤ ᱟᱨ ᱪᱮ ᱠᱚᱵᱤ ᱟᱨ ᱵᱤᱞᱟᱹᱛᱤ᱾ ᱚ ᱦᱚᱸ᱾ ᱟᱨ ᱟᱹᱞᱩ ᱱᱟᱦᱟᱜ ᱵᱷᱟᱡᱟ ᱧᱚᱜᱟ᱾ ᱟᱹᱞᱩᱢ ᱵᱷᱟᱡᱟ ᱧᱚᱜᱟ? ᱟᱪᱪᱷᱟ, ᱴᱷᱤᱠ ᱜᱮᱭᱟ, ᱢᱟ ᱞᱚᱜᱚᱱ ᱫᱷᱟᱨᱟ ᱤᱥᱤᱱ ᱢᱮ᱾ ᱟᱨ ᱪᱟᱹᱲᱤ ᱢᱟ ᱛᱟᱵᱚᱱ ᱩᱱ ᱡᱚᱠᱷᱟᱜ ᱦᱚᱭ ᱫᱟᱜ ᱛᱮ ᱨᱟᱹᱯᱩᱫ ᱟᱠᱟᱫ, ᱚᱱᱮ ᱱᱟᱦᱟᱜ ᱯᱮ ᱧᱮᱞ ᱫᱟᱲᱮᱭᱟᱜ ᱠᱟᱱ ᱜᱮᱭᱟ᱾ ᱚᱱᱟ ᱱᱟᱦᱟᱜ ᱪᱟᱹᱲᱤ ᱵᱟᱞᱮ ᱨᱤᱯᱮᱭᱟᱨᱤᱝ ᱟᱠᱟᱫ ᱛᱮ ᱛᱟᱵᱚᱱ, ᱚᱱᱟ ᱦᱤᱥᱟᱹᱵ ᱛᱮ ᱱᱟᱦᱟᱜ ᱱᱮᱰᱮ ᱜᱮ ᱤᱥᱤᱱ ᱵᱟᱥᱟᱝ ᱫᱚ ᱱᱟᱦᱟᱜ ᱦᱩᱭᱩᱜ ᱠᱟᱱᱟ᱾ ᱟᱨ ᱵᱟᱵᱟ ᱦᱚᱸ ᱯᱩᱨᱟᱹ ᱥᱟᱹᱨᱫᱤ ᱠᱟᱹᱢᱤ ᱨᱮᱜᱮ ᱪᱷᱩᱴᱟᱹᱣ ᱟᱠᱟᱱᱟᱭ᱾ ᱟᱨ ᱦᱚᱞᱟ ᱢᱟᱫᱷᱮᱨ ᱢᱟ ᱛᱟᱵᱚᱱ ᱪᱮᱫ ᱤᱧ ᱢᱮᱱᱟ, ᱯᱩᱨᱟᱹ ᱠᱚᱴᱨᱟ ᱜᱮ ᱫᱟᱜ ᱮ ᱧᱩᱨ ᱠᱮᱜᱼᱟ, ᱮᱱᱠᱷᱟᱱ ᱵᱟᱹᱫᱽ ᱠᱚ ᱱᱟᱦᱟᱜ ᱱᱤᱛᱚᱜ ᱤᱭᱟᱹ ᱧᱚᱜ ᱮᱱᱟ, ᱢᱟᱱᱮ ᱫᱟᱜ ᱛᱮ ᱱᱟᱦᱟᱜ ᱠᱤᱪᱷᱤ ᱰᱷᱤᱞᱟᱹ ᱧᱚᱜ ᱮᱱᱟ, ᱮᱱᱠᱷᱟᱱ ᱱᱤᱛᱚᱜ ᱫᱚ ᱱᱟᱦᱟᱜ ᱥᱤ ᱵᱟᱲᱟ ᱦᱩᱭᱩᱜᱼᱟ᱾ ᱚᱱᱟ ᱦᱤᱥᱟᱹᱵ ᱛᱮ ᱱᱟᱦᱟᱜ ᱱᱟᱦᱮᱞ ᱱᱤᱛᱚᱜ ᱯᱩᱨᱟᱹ ᱨᱮᱰᱤ ᱨᱮ ᱢᱮᱱᱟᱭᱟ᱾ ᱟᱨ ᱱᱤᱛᱚᱜ ᱩᱛᱟᱹᱨ ᱵᱚ ᱞᱟᱹᱴᱩ ᱪᱟᱹᱥᱤ ᱞᱮᱠᱟ ᱫᱚᱧ ᱴᱷᱤᱠᱟᱹ ᱩᱛᱟᱹᱨ ᱜᱚᱫ ᱠᱮᱫ ᱢᱮᱭᱟ ᱤᱧ ᱦᱚᱸ᱾ ᱦᱳᱭ, ᱱᱚᱣᱟ ᱢᱟᱲᱟᱝ ᱨᱮ ᱵᱮᱱᱟᱣ ᱨᱮᱰᱤ ᱦᱩᱭᱩᱜ ᱠᱟᱱᱟ᱾ ᱢᱟᱲᱟᱝ ᱨᱮ ᱵᱟ? ᱦᱳᱭ᱾ ᱢᱟᱲᱟᱝ ᱠᱷᱚᱱᱟᱜ ᱯᱨᱤᱯᱟᱨᱮᱥᱚᱱ ᱛᱚᱵᱮ ᱩᱛᱟᱹᱨ ᱜᱟᱱᱚᱜᱼᱟ᱾ ᱦᱳᱭ᱾ ᱦᱳᱭ ᱛᱚ᱾ ᱟᱪᱪᱷᱟ, ᱴᱷᱤᱠ ᱜᱮᱭᱟ, ᱢᱟ ᱯᱩᱨᱟᱹ ᱨᱮᱰᱤ ᱨᱮᱜᱮ ᱪᱷᱩᱴᱟᱹᱣ ᱨᱮᱜᱮ ᱛᱟᱦᱮᱸ ᱠᱚᱜ ᱢᱮ᱾ ᱦᱳᱭ, ᱱᱚᱣᱟ ᱱᱤᱛᱚᱝ ᱵᱮᱱᱟᱣ ᱴᱷᱤᱠ ᱠᱟᱜᱼᱟ᱾ ᱟᱨ ᱱᱚᱜᱼᱚᱭ ᱱᱚᱝᱠᱟ ᱱᱟᱦᱟᱜ ᱵᱮᱱᱟᱣ ᱦᱩᱭᱩᱜ ᱠᱟᱱᱟ ᱛᱟᱵᱚᱱ ᱱᱟᱦᱮᱞ ᱠᱚᱫᱚ᱾ ᱟᱨ ᱠᱤᱨᱤᱧ ᱠᱚᱫᱚ ᱵᱟᱭ ᱯᱟᱲᱟᱜᱼᱟ ᱵᱟᱵᱟ ᱴᱷᱮᱱ ᱠᱚᱫᱚ ᱱᱟᱦᱮᱞ ᱠᱚᱫᱚ, ᱵᱟᱪᱮ ᱵᱟᱝ? ᱱᱤᱡᱮ ᱜᱮ ᱵᱮᱱᱟᱣ᱾ ᱱᱤᱡᱮ ᱵᱮᱱᱟᱣ ᱦᱩᱭᱩᱜ ᱠᱟᱱᱟ᱾ ᱱᱤᱡᱮ ᱵᱮᱱᱟᱣ᱾ ᱟᱨ ᱛᱟᱵᱚᱱ ᱱᱤᱛᱚᱜ ᱫᱟᱠᱟ ᱡᱚᱢ ᱢᱟᱲᱟᱝ ᱨᱮ ᱟᱞᱮ ᱠᱟᱫᱚᱱ ᱪᱷᱚᱠᱚ ᱠᱟᱹᱴᱤᱡ ᱤᱧ ᱥᱮᱱ ᱧᱚᱜᱚᱜᱼᱟ᱾ ᱟᱨ ᱱᱚᱜᱼᱚᱭ ᱱᱚᱝᱠᱟ ᱱᱟᱜ ᱯᱮ ᱧᱮᱞᱤᱧ ᱠᱟᱱᱟ, ᱟᱹᱰᱤ ᱟᱹᱲᱤᱥ ᱜᱤᱧ ᱧᱮᱞᱚᱜ ᱠᱟᱱᱟ, ᱛᱚ ᱢᱩᱨᱟᱹ ᱵᱟᱲᱟ ᱦᱮᱡ ᱧᱚᱜᱚᱜᱼᱟ ᱱᱟᱜ, ᱥᱮᱞᱩᱱ ᱠᱟᱹᱴᱤᱡ ᱤᱧ ᱥᱮᱱ ᱧᱚᱜᱚᱜᱼᱟ, ᱠᱟᱹᱴᱤᱡ ᱤᱧ ᱪᱤᱠᱟᱹᱬ ᱪᱟᱠᱟᱬ ᱵᱟᱲᱟ ᱦᱮᱡ ᱧᱚᱜᱚᱜᱼᱟ ᱱᱟᱜ ᱛᱟᱵᱚᱱ᱾ ᱟᱨ ᱱᱚᱜᱼᱚᱭ ᱱᱚᱝᱠᱟ ᱛᱮ ᱡᱟᱦᱟᱱᱟᱜ ᱯᱮ ᱧᱮᱞᱮᱫᱼᱟ ᱛᱟᱵᱚᱱ, ᱱᱚᱝᱠᱟ ᱛᱮᱫᱚ ᱤᱧᱟᱹᱜ ᱫᱟᱹᱲᱦᱤᱭᱟᱹ ᱫᱚ ᱵᱟᱭ ᱚᱢᱚᱱᱚᱜᱼᱟ, ᱪᱮᱫᱟᱜ ᱥᱮ ᱠᱩᱪᱤ ᱠᱷᱚᱱᱟᱜ ᱤᱧ ᱦᱟᱲᱟᱢ ᱪᱟᱵᱟᱜ ᱠᱟᱱ ᱨᱮᱦᱚᱸ ᱱᱤᱛᱚᱜ ᱫᱷᱟᱹᱵᱤᱡ ᱛᱮ ᱱᱚᱝᱠᱟ ᱛᱮᱫᱚ ᱫᱟᱹᱲᱦᱤᱭᱟᱹ ᱜᱮᱛᱤᱧ ᱵᱟᱭ ᱚᱢᱚᱱᱚᱜ ᱠᱟᱱᱟ ᱛᱟᱵᱚᱱ᱾ ᱟᱨ ᱵᱟᱵᱟᱣᱟᱜ ᱤᱛᱟᱹ ᱜᱮ ᱱᱟᱜ ᱧᱟᱢ ᱦᱩᱭ ᱟᱠᱟᱱᱟ ᱯᱟᱞᱮ, ᱵᱟᱵᱟᱣᱟᱜ ᱱᱚᱝᱠᱟ ᱛᱮᱫᱚ ᱫᱟᱹᱲᱦᱤᱭᱟᱹ ᱫᱚ ᱛᱟᱭ ᱵᱟᱭ ᱚᱢᱚᱱᱚᱜ ᱠᱟᱱᱟ, ᱠᱷᱟᱹᱞᱤ ᱤᱧᱟᱹᱜ ᱫᱚ ᱱᱟᱜ ᱱᱮᱰᱮ ᱟᱨ ᱱᱮᱰᱮ ᱱᱤᱝᱠᱟᱹ ᱛᱮᱜᱮ ᱱᱟᱜ ᱫᱟᱹᱲᱦᱤᱭᱟᱹ ᱫᱚ ᱛᱟᱵᱚᱱ᱾ ᱟᱨ ᱱᱚᱝᱠᱟ ᱛᱮ ᱦᱩᱱᱟᱹᱝ ᱚᱢᱚᱱ ᱧᱚᱜ ᱠᱚᱜ ᱠᱷᱟᱱ ᱫᱟᱹᱲᱦᱤᱭᱟᱹ ᱠᱚ ᱦᱩᱱᱟᱹᱝ ᱵᱷᱤᱞᱤᱭᱟᱱ ᱞᱮᱠᱟ ᱠᱟᱹᱴᱤᱡ ᱤᱧ ᱫᱚᱦᱚ ᱵᱟᱲᱟ ᱧᱚᱜ ᱤᱧ ᱢᱮᱱᱮᱫ ᱛᱟᱦᱮᱸᱫ᱾ ᱟᱫᱚ ᱚᱱᱮ ᱚᱱᱠᱟ ᱠᱟᱛᱷᱟ ᱛᱟᱵᱚᱱ᱾ ᱟᱫᱚ ᱟᱨ ᱱᱚᱜᱼᱚᱭ ᱱᱚᱣᱟ ᱥᱴᱟᱭᱤᱞ ᱡᱳᱱ ᱥᱮᱞᱩᱱ ᱨᱮ ᱱᱟᱦᱟᱜ ᱛᱮᱦᱮᱧ ᱫᱚ ᱜᱮᱫ ᱦᱩᱭᱩᱜ ᱠᱟᱱᱟ ᱛᱟᱵᱚᱱ᱾ ᱟᱨ ᱟᱞᱮ ᱠᱟᱫᱚᱬᱮ ᱪᱷᱚᱠᱚ ᱠᱷᱚᱱᱟᱜ ᱫᱚ ᱱᱟᱦᱟᱜ ᱪᱤᱝᱲᱤ ᱯᱟᱥᱴᱟ ᱨᱳᱰ ᱨᱮ ᱱᱟᱦᱟᱜ, ᱢᱮᱱᱫᱚ ᱞᱮᱸᱜᱟᱛᱤ ᱯᱟᱥᱴᱟ ᱱᱟᱦᱟᱜ ᱯᱟᱲᱟᱜᱼᱟ ᱛᱟᱵᱚᱱ ᱱᱚᱣᱟ ᱥᱴᱟᱭᱤᱞ ᱡᱳᱱ ᱥᱮᱞᱩᱱ ᱫᱚ ᱱᱟᱦᱟᱜ᱾ ᱟᱨ ᱤᱧ ᱜᱤᱧ ᱯᱷᱳᱱᱟᱫ ᱫᱮᱭᱟ, ᱢᱮᱛᱟᱭ ᱠᱟᱹᱱᱟᱹᱧ, "ᱚᱠᱟᱨᱮ ᱢᱮᱱᱟᱢᱟ?" ᱟᱫᱚᱭ ᱢᱮᱱᱮᱫᱼᱟ, "ᱯᱷᱟᱸᱠᱟ ᱜᱮᱭᱟ ᱥᱮᱞᱩᱱ", ᱢᱮᱱᱮᱫᱼᱟ, "ᱦᱤᱡᱩᱜ ᱢᱮ ᱛᱩᱨᱟᱹᱛ, ᱢᱩᱰᱨᱟᱹ ᱜᱚᱫ ᱠᱟᱹᱢᱟᱹᱧ᱾" ᱠᱤ ᱵᱚ? ᱡᱚᱞᱫᱤ ᱴᱤᱠᱮ ᱠᱟᱴᱤ ᱫᱮ, ᱯᱩᱨᱟ ᱱᱮᱢᱟᱨ ᱢᱮᱱᱛᱮ ᱟᱡᱤ᱾ ᱟᱨ ᱛᱟᱵᱚᱱ ᱯᱩᱨᱟᱹᱯᱩᱨᱤ ᱢᱩᱰᱨᱟᱹ ᱫᱚ ᱱᱟᱦᱟᱜ ᱠᱚᱢᱯᱞᱤᱴ ᱩᱛᱟᱹᱨ ᱦᱩᱭᱱᱟ᱾ ᱟᱨ ᱱᱚᱜᱼᱚᱭ ᱱᱚᱝᱠᱟ ᱱᱟᱦᱟᱜ ᱢᱩᱰᱨᱟᱹ ᱠᱤᱫᱤᱧᱟ ᱛᱟᱵᱚᱱ, ᱪᱮᱫ ᱞᱮᱠᱟᱧ ᱧᱮᱞᱚᱜ ᱠᱟᱱᱟ ᱠᱚᱢᱮᱱᱴ ᱢᱟᱫᱽᱫᱷᱚᱢ ᱛᱮ ᱱᱟᱦᱟᱜ ᱯᱮ ᱞᱟᱹᱭᱟ ᱛᱟᱵᱚᱱ᱾ ᱟᱨ ᱢᱤᱫᱴᱟᱝ ᱠᱩᱠᱢᱩ ᱠᱟᱛᱷᱟ ᱛᱮᱦᱮᱧ ᱱᱚᱣᱟ ᱵᱷᱤᱰᱤᱭᱳ ᱢᱟᱫᱽᱫᱷᱚᱢ ᱛᱮᱧ ᱞᱟᱹᱭ ᱥᱚᱫᱚᱨ ᱩᱛᱟᱹᱨ ᱟᱯᱮ ᱠᱟᱱᱟ ᱛᱟᱵᱚᱱ᱾ ᱠᱤᱪᱷᱩ ᱫᱤᱱ ᱢᱟᱲᱟᱝ, ᱯᱟᱠᱟᱯᱟᱠᱤ ᱦᱩᱭᱩᱜ ᱠᱟᱱᱟ 1 ᱵᱚᱪᱷᱚᱨ ᱜᱟᱱ ᱫᱚ ᱦᱩᱭᱩᱜ ᱠᱟᱱᱟ, ᱩᱱ ᱡᱚᱠᱷᱚᱱ ᱠᱨᱤᱥᱴᱤᱭᱟᱱᱳ ᱨᱳᱱᱟᱞᱰᱳ ᱠᱩᱠᱢᱩ ᱛᱮ ᱧᱟᱢ ᱞᱮᱫᱮᱭᱟ᱾ ᱟᱫᱚ ᱛᱮᱦᱮᱧ ᱫᱚ ᱛᱟᱵᱚᱱ ᱱᱮᱭᱢᱟᱨ ᱠᱩᱠᱢᱩ ᱛᱮ ᱧᱟᱢ ᱞᱮᱫᱮᱭᱟ᱾ ᱟᱨ ᱱᱚᱣᱟ ᱫᱚ ᱥᱟᱹᱨᱤ ᱠᱟᱛᱷᱟ ᱜᱮ ᱛᱟᱵᱚᱱ, ᱵᱟᱠᱷᱟᱱ ᱟᱯᱮ ᱢᱮᱱᱟ ᱵᱷᱤᱰᱤᱭᱳ ᱵᱮᱱᱟᱣ ᱠᱷᱟᱹᱛᱤᱨ ᱮᱲᱮ ᱠᱟᱛᱷᱟᱭ ᱞᱟᱹᱭᱟ, ᱚᱱᱠᱟ ᱫᱚ ᱱᱟᱦᱟᱜ ᱵᱟᱝ ᱛᱟᱵᱚᱱ᱾ ᱟᱨ ᱱᱮᱭᱢᱟᱨ ᱠᱩᱠᱢᱩ ᱛᱮ ᱧᱟᱢ ᱞᱮᱫᱮᱭᱟ ᱟᱨ ᱢᱤᱫ ᱴᱷᱮᱱ ᱵᱚᱞ ᱮᱱᱮᱡ ᱠᱟᱱᱟ ᱛᱟᱦᱮᱸᱫ᱾ ᱟᱫᱚ ᱠᱩᱠᱢᱩ ᱠᱟᱛᱷᱟ ᱢᱟ ᱟᱹᱰᱤ ᱰᱷᱮᱨ ᱦᱟᱱᱟ ᱱᱟᱣᱟ ᱪᱮᱫ ᱠᱚᱪᱚᱝ ᱠᱩᱠᱢᱩᱜᱼᱟ᱾ ᱟᱫᱚ ᱚᱱᱮ ᱚᱱᱠᱟ ᱛᱟᱵᱚᱱ ᱠᱩᱠᱢᱩ ᱛᱮ ᱛᱮᱦᱮᱧ ᱱᱮᱭᱢᱟᱨᱤᱧ ᱧᱟᱢ ᱟᱠᱟᱫᱮᱭᱟ᱾ ᱟᱫᱚ ᱴᱷᱤᱠ ᱜᱮᱭᱟ, ᱱᱤᱛᱚᱜ ᱫᱚ ᱚᱲᱟᱜ ᱤᱧ ᱩᱴᱷᱟᱹᱣ ᱩᱛᱟᱹᱨᱚᱜᱼᱟ᱾ ᱟᱨ ᱵᱟᱹᱥᱭᱟᱹᱢ ᱢᱟᱹᱰᱤ ᱫᱟᱠᱟ ᱯᱩᱨᱟᱹᱯᱩᱨᱤ ᱤᱧ ᱟᱭᱳ ᱞᱩ ᱩᱛᱟᱹᱨᱟᱜ ᱫᱤᱧᱟ ᱛᱟᱵᱚᱱ ᱱᱚᱣᱟ ᱤᱧᱟᱹᱜ ᱴᱷᱟᱹᱣᱠᱟᱹ ᱟᱠᱟᱱ ᱡᱟᱭᱜᱟ ᱨᱮᱜᱮ᱾ ᱟᱨ ᱛᱮᱦᱮᱧ ᱢᱟ ᱟᱹᱰᱤ ᱰᱷᱮᱨ ᱟᱭᱴᱮᱢ ᱤᱧ ᱧᱮᱞᱮᱫ ᱛᱟᱵᱚᱱ᱾ ᱱᱚᱣᱟ ᱫᱚ ᱪᱮᱫ ᱩᱛᱩ ᱠᱟᱱᱟ? ᱯᱮᱸᱭᱟᱡᱽ ᱟᱲᱟᱜ ᱟᱨ ᱠᱚᱥᱲᱟ ᱟᱲᱟᱜ᱾ ᱱᱚᱣᱟ ᱫᱚ ᱱᱟᱦᱟᱜ ᱯᱮᱸᱭᱟᱡᱽ ᱟᱲᱟᱜ ᱟᱨ ᱠᱚᱥᱲᱟ ᱟᱲᱟᱜ ᱟᱨ ᱵᱤᱞᱟᱹᱛᱤ ᱠᱟᱱᱟ ᱛᱟᱵᱚᱱ᱾ ᱟᱨ ᱱᱚᱣᱟ ᱫᱚ ᱱᱟᱦᱟᱜ ᱠᱚᱵᱤ ᱯᱚᱴᱚᱢ᱾ ᱟᱨ ᱵᱤᱞᱟᱹᱛᱤ ᱫᱚ ᱵᱟᱢ ᱢᱮᱥᱟ ᱟᱠᱟᱫ ᱯᱟᱞᱮᱫ, ᱵᱟᱭ ᱧᱮᱞᱚᱜ ᱠᱟᱱᱟ᱾ ᱱᱩᱭ ᱨᱚ ᱦᱚᱸ, ᱨᱚ ᱪᱮ ᱪᱤᱞᱤ᱾ ᱟᱨ ᱱᱚᱣᱟ ᱫᱚ ᱱᱟᱦᱟᱜ ᱥᱤᱢ ᱵᱤᱞᱤ ᱛᱟᱵᱚᱱ, ᱟᱹᱰᱤ ᱵᱷᱤᱴᱟᱢᱤᱱ ᱵᱷᱤᱴᱟᱢᱤᱱᱟᱜ ᱜᱮᱠᱚ ᱞᱩᱣᱟᱹᱧ ᱠᱟᱱᱟ ᱛᱟᱵᱚᱱ᱾ ᱟᱨ ᱱᱟᱛᱮ ᱨᱮ ᱤᱧ ᱵᱟᱵᱟ ᱦᱚᱸ ᱫᱟᱠᱟ ᱡᱚᱢᱮ ᱪᱷᱩᱴᱟᱹᱣ ᱠᱟᱱᱟ ᱪᱟᱹᱲᱤ ᱥᱮᱫ ᱨᱮ᱾ ᱦᱮᱸ ᱵᱟ, ᱟᱢ ᱫᱚ ᱪᱮᱫ ᱟᱭᱴᱮᱢ ᱠᱚᱠᱚ ᱥᱩᱨᱟᱫ ᱢᱮᱭᱟ? ᱚᱱᱟ ᱵᱟᱵᱟ᱾ ᱠᱚᱵᱤ ᱟᱲᱟᱜ᱾ ᱤᱧ ᱢᱟ ᱵᱟᱨᱭᱟ ᱵᱤᱞᱤ ᱠᱚ ᱮᱢᱟᱫᱤᱧᱟ, ᱟᱢ ᱢᱟ ᱢᱤᱫᱴᱟᱝ ᱵᱤᱞᱤ ᱠᱚ ᱮᱢᱟᱫ ᱢᱮᱭᱟ᱾ ᱦᱳᱭ, ᱚᱱᱟ ᱠᱚᱥᱲᱟ ᱟᱲᱟᱜ ᱠᱚ, ᱠᱚᱥᱲᱟ ᱵᱤᱞᱤ ᱟᱲᱟᱜ ᱠᱚ᱾ ᱟᱪᱪᱷᱟ, ᱴᱷᱤᱠ ᱜᱮᱭᱟ ᱢᱟ᱾ ᱦᱳᱭ᱾ A few moments later. ᱟᱨ ᱛᱟᱵᱚᱱ ᱯᱩᱨᱟᱹᱯᱩᱨᱤ ᱥᱟᱡᱟᱣ ᱥᱟᱯᱲᱟᱣ ᱠᱟᱛᱮ ᱚᱰᱚᱠ ᱩᱛᱟᱹᱨ ᱦᱩᱭᱱᱟ, ᱢᱮᱱᱫᱚ ᱡᱷᱟᱲᱠᱷᱚᱸᱰ ᱫᱤᱥᱚᱢ ᱛᱟᱵᱚᱱ᱾ ᱟᱨ ᱴᱟᱭᱤᱢ ᱫᱚ ᱱᱟᱦᱟᱜ ᱥᱟᱰᱮᱱᱟ 12:30 ᱛᱟᱵᱚᱱ᱾ ᱟᱨ ᱠᱚᱲᱟ ᱠᱚᱦᱚᱸ ᱟᱹᱰᱤ ᱩᱛᱟᱹᱦᱟᱹᱞᱤ ᱜᱮᱠᱚ ᱯᱷᱳᱱᱮᱫᱼᱟ ᱛᱟᱵᱚᱱ, ᱟᱨ ᱮᱢᱟᱨᱡᱮᱱᱥᱤ ᱢᱤᱴᱤᱝ ᱜᱮ ᱱᱟᱦᱟᱜ ᱢᱮᱱᱟᱜᱼᱟ ᱛᱮᱦᱮᱧ᱾ ᱟᱨ ᱱᱤᱦᱟᱹᱛᱤ ᱥᱮᱱ ᱯᱟᱲᱟᱜ ᱜᱮᱭᱟ ᱛᱟᱵᱚᱱ᱾ ᱟᱫᱚ ᱛᱤᱱᱟᱹᱜ ᱜᱟᱱ ᱠᱚᱲᱟ ᱠᱚᱫᱚ ᱠᱚ ᱥᱮᱴᱮᱨ ᱟᱠᱟᱱᱟ ᱟᱨ ᱵᱟᱫ ᱵᱟᱹᱠᱤ ᱠᱚᱲᱟ ᱠᱚ ᱵᱟᱠᱚ ᱥᱮᱴᱮᱨ ᱟᱠᱟᱱᱟ, ᱩᱱᱠᱩ ᱱᱟᱦᱟᱜ ᱦᱤᱡᱩᱜ ᱪᱮᱛᱟᱱ ᱨᱮ ᱢᱮᱱᱟᱜ ᱠᱚᱣᱟ᱾ ᱟᱫᱚ ᱠᱚ ᱢᱤᱛᱟᱹᱧ ᱠᱟᱱᱟ, "ᱞᱚᱜᱚᱱ ᱫᱷᱟᱨᱟ ᱦᱤᱡᱩᱜ ᱢᱮ᱾" ᱟᱫᱚ ᱤᱧ ᱦᱚᱸ ᱛᱟᱵᱚᱱ ᱱᱤᱛᱚᱜ ᱫᱚ ᱦᱚᱨᱚᱵᱚᱨᱚ ᱥᱟᱡᱟᱣ ᱥᱟᱯᱲᱟᱣ ᱠᱟᱛᱮ ᱮᱠᱞᱟ ᱜᱮ ᱱᱟᱦᱟᱜ ᱤᱧ ᱩᱴᱷᱟᱹᱣ ᱩᱛᱟᱹᱨᱚᱜ ᱠᱟᱱᱟ᱾ ᱟᱨ ᱱᱚᱜᱼᱚ ᱱᱚᱝᱠᱟ ᱱᱟᱦᱟᱜ ᱥᱟᱡᱟᱣ ᱥᱟᱯᱲᱟᱣ ᱠᱚᱫᱚ ᱦᱩᱭᱱᱟ᱾ ᱴᱟᱭᱤᱢ ᱢᱟ ᱱᱟᱦᱟᱜ ᱚᱱᱮ ᱚᱱᱠᱟ 12:30 ᱥᱟᱰᱮᱭᱮᱱᱟ ᱛᱟᱵᱚᱱ᱾ ᱟᱫᱚ ᱪᱮᱫ ᱠᱷᱟᱹᱛᱤᱨ ᱱᱟᱦᱟᱜ ᱥᱮᱱ ᱦᱩᱭᱩᱜ ᱠᱟᱱᱟ, ᱪᱮᱫ ᱠᱚᱞᱮ ᱢᱤᱴᱤᱝᱚᱜᱼᱟ, ᱵᱷᱤᱰᱤᱭᱳ ᱱᱟᱦᱟᱜ ᱡᱚᱲᱟᱣ ᱛᱟᱦᱮᱱ ᱯᱮ, ᱱᱤᱦᱟᱹᱛ ᱤᱧ ᱵᱟᱰᱟᱭ ᱦᱚᱪᱚ ᱯᱮᱭᱟ ᱛᱟᱵᱚᱱ᱾ ᱟᱨ ᱛᱟᱵᱚᱱ ᱠᱤᱝᱯᱷᱤᱥᱟᱨ ᱦᱟᱛᱟ ᱰᱮᱨᱟ ᱥᱮᱴᱮᱨ ᱠᱟᱛᱮ ᱡᱟᱦᱟᱸ ᱟᱞᱮᱭᱟᱜ ᱢᱤᱴᱤᱝ ᱛᱟᱦᱮᱸ ᱞᱮᱱᱟ, ᱯᱩᱨᱟᱹᱯᱩᱨᱤ ᱞᱮ ᱠᱚᱢᱯᱞᱤᱴ ᱠᱮᱜᱼᱟ᱾ ᱟᱫᱚ ᱱᱤᱛᱚᱜ ᱟᱨᱦᱚᱸ ᱠᱤᱪᱷᱩ ᱵᱟᱹᱠᱤ ᱧᱚᱜ ᱟᱠᱟᱱᱟ ᱛᱟᱞᱮ᱾ ᱟᱨ ᱱᱟᱨᱟᱱᱫᱟ ᱱᱟᱦᱟᱜ, ᱚᱱᱟ ᱫᱚ ᱱᱟᱦᱟᱜ ᱵᱩᱴᱟᱹ ᱥᱟᱹᱭ ᱱᱟᱦᱟᱜ ᱰᱤᱴᱮᱞᱥ ᱵᱚ ᱠᱩᱞᱤᱭᱟ, ᱩᱱᱤ ᱜᱮ ᱱᱟᱦᱟᱜ ᱱᱟᱨᱟᱱᱫᱟ ᱜᱮ ᱞᱟᱹᱭ ᱧᱚᱜ ᱠᱟᱜᱼᱟ᱾ ᱟᱫᱚ ᱱᱤᱛᱚᱜ ᱮᱢ ᱞᱟᱹᱭ ᱠᱚᱣᱟ ᱪᱮ ᱱᱟᱨᱟᱱᱫᱟ ᱦᱟᱱᱛᱮ ᱨᱮᱢ ᱞᱟᱹᱭ ᱠᱚᱣᱟ? ᱦᱟᱱᱛᱮ ᱨᱮᱞᱟᱝ ᱞᱟᱹᱭ ᱠᱚᱣᱟ ᱱᱟᱦᱟᱜ᱾ ᱟᱪᱪᱷᱟ, ᱦᱟᱱᱛᱮ ᱨᱮᱞᱟᱝ ᱞᱟᱹᱭ ᱠᱚᱣᱟ᱾ ᱟᱫᱚ ᱱᱤᱛᱚᱜ ᱫᱚ ᱱᱟᱦᱟᱜ ᱜᱟᱰᱟ ᱥᱮᱫ ᱞᱮ ᱥᱮᱱᱚᱜᱼᱟ ᱟᱨ ᱚᱱᱛᱮ ᱱᱟᱦᱟᱜ ᱞᱮ ᱡᱚᱢ ᱢᱤᱫ ᱧᱚᱜᱟ ᱛᱮᱦᱮᱧ ᱫᱚ᱾ ᱠᱚᱲᱟ ᱠᱚᱫᱚ ᱡᱚᱛᱚ ᱵᱟᱠᱚ ᱦᱮᱡ ᱞᱮᱱᱟ, ᱟᱨ ᱵᱟᱠᱷᱟᱱ ᱯᱟᱠᱟᱯᱟᱠᱤ 7-8 ᱡᱚᱱ ᱫᱚᱠᱚ ᱦᱩᱭᱩᱜᱼᱟ ᱪᱮ? ᱦᱳᱭ, ᱡᱮᱛᱮ ᱜᱮ ᱱᱟᱦᱟᱜ, ᱢᱟᱱᱮ ᱡᱟᱦᱟᱸ ᱛᱤᱱᱟᱹᱜ ᱵᱟᱠᱚ ᱦᱮᱡ ᱟᱠᱟᱱ ᱨᱮᱦᱚᱸ ᱦᱮᱡ ᱟᱠᱟᱱ ᱜᱮᱭᱟ᱾ ᱦᱳᱭ, ᱢᱟᱱᱮ, ᱦᱳᱭ, ᱩᱱᱠᱩ ᱠᱟᱹᱢᱤ ᱡᱟᱸᱜᱟ ᱨᱮᱠᱚ ᱛᱟᱦᱮᱱᱟ, ᱚᱱᱟ ᱤᱫᱤ ᱛᱮ ᱱᱟᱦᱟᱜ ᱵᱟᱠᱚ ᱦᱮᱡ ᱫᱟᱲᱮᱭᱟᱜᱼᱟ᱾ ᱟᱫᱚ ᱴᱷᱤᱠ ᱜᱮᱭᱟ, ᱛᱚᱵᱮ ᱦᱟᱱᱛᱮ ᱨᱮᱞᱟᱝ ᱞᱟᱹᱭ ᱟᱠᱚᱣᱟ᱾ ᱴᱷᱤᱠ ᱜᱮᱭᱟ ᱱᱟ᱾ ᱟᱨ ᱱᱚᱣᱟ ᱜᱟᱹᱰᱤ᱾ ᱟᱨ ᱛᱟᱵᱚᱱ ᱯᱩᱨᱟᱹᱯᱩᱨᱤ ᱡᱚᱢ ᱧᱩ ᱵᱟᱲᱟ ᱠᱚᱫᱚ ᱪᱷᱤᱰᱟᱹᱭᱱᱟ᱾ ᱟᱨ ᱠᱤᱝᱯᱷᱤᱥᱚᱨ ᱰᱮᱨᱟ ᱨᱮᱢᱟ ᱯᱩᱨᱟᱹᱯᱩᱨᱤ ᱢᱤᱴᱤᱝ ᱠᱚᱞᱮ ᱠᱚᱢᱯᱞᱤᱴ ᱠᱮᱜᱼᱟ, ᱢᱮᱱᱫᱚ ᱱᱟᱦᱟᱜ ᱟᱞᱮ ᱠᱤᱝᱯᱷᱤᱥᱚᱨ ᱴᱤᱢᱟᱜ ᱜᱮ ᱱᱚᱣᱟ ᱱᱮᱥᱟᱜ ᱥᱤᱡᱮᱱ ᱪᱮᱫ ᱞᱮᱠᱟᱛᱮ ᱱᱟᱦᱟᱜ ᱵᱮᱥᱴ ᱯᱨᱤᱯᱟᱨᱮᱥᱚᱱ ᱴᱤᱢ ᱞᱮ ᱵᱮᱱᱟᱣᱟ, ᱚᱱᱟ ᱦᱤᱥᱟᱹᱵ ᱛᱮ ᱱᱟᱦᱟᱜ ᱯᱩᱨᱟᱹᱯᱩᱨᱤ ᱢᱤᱴᱤᱝ ᱠᱚᱫᱚ ᱪᱟᱵᱟᱭᱮᱱᱟ ᱱᱟᱦᱟᱜ ᱛᱟᱵᱚᱱ᱾ ᱟᱨ ᱡᱟᱦᱟᱸ ᱯᱟᱨᱚᱢ ᱥᱤᱡᱮᱱ ᱢᱟ ᱱᱟᱦᱟᱜ ᱚᱱᱟ ᱢᱟ ᱪᱟᱵᱟᱭᱮᱱ ᱜᱮᱭᱟ, ᱟᱨ ᱚᱱᱟ ᱩᱭᱦᱟᱹᱨ ᱠᱟᱛᱮᱫ ᱦᱚᱸ ᱢᱟᱲᱟᱝ ᱫᱤᱱ ᱵᱟᱵᱚ ᱠᱷᱟᱨᱟᱯᱟ᱾ ᱟᱫᱚ ᱚᱱᱟ ᱦᱤᱥᱟᱹᱵ ᱛᱮ ᱱᱟᱦᱟᱜ ᱠᱚᱲᱟ ᱠᱚ ᱠᱤᱪᱷᱤ ᱠᱚ ᱡᱟᱣᱨᱟ ᱞᱮᱱᱟ ᱛᱟᱦᱮᱸᱫ, ᱦᱮᱡ ᱞᱮᱱᱟ ᱠᱚ ᱟᱞᱮ ᱠᱤᱝᱯᱷᱤᱥᱚᱨ ᱴᱤᱢᱢᱮᱴ ᱠᱚᱲᱟ ᱜᱮ᱾ ᱟᱨ ᱛᱮᱦᱮᱧ ᱫᱚ ᱱᱟᱦᱟᱜ ᱱᱚᱣᱟ ᱜᱟᱰᱟ ᱟᱲᱮ ᱨᱮᱫᱚ ᱛᱟᱵᱚᱱ ᱢᱟᱠᱚ ᱟᱹᱛᱩ, ᱢᱮᱱᱫᱚ ᱱᱟᱦᱟᱜ ᱨᱚᱧᱡᱤᱛ ᱵᱚᱠᱚᱧ ᱛᱟᱠᱚ ᱟᱹᱛᱩ ᱨᱤᱱᱤᱡ ᱯᱷᱩᱴᱵᱚᱞ ᱯᱨᱟᱭᱤᱡᱽ ᱱᱟᱦᱟᱜ ᱞᱮ ᱡᱚᱢ ᱠᱮᱫᱮᱭᱟ᱾ ᱟᱨ ᱡᱚᱢ ᱠᱟᱛᱮᱫ ᱱᱟᱦᱟᱜ ᱱᱩᱠᱩ ᱦᱟᱲᱟᱢᱵᱟ ᱠᱚ ᱢᱮᱱᱟᱜ ᱠᱚᱣᱟ ᱱᱟᱦᱟᱜ, ᱢᱟᱨᱟᱝᱵᱟ ᱠᱚ ᱥᱟᱹᱜᱟᱹᱭ ᱛᱮᱫᱚ ᱱᱟᱦᱟᱜ ᱵᱟᱵᱟ ᱜᱮ ᱱᱟᱦᱟᱜ᱾ ᱟᱨ ᱱᱩᱭ ᱫᱚ ᱱᱟᱦᱟᱜ ᱪᱤᱱᱦᱟᱹ ᱧᱚᱜ ᱠᱟᱯᱮ, ᱱᱩᱭ ᱫᱚ ᱱᱟᱦᱟᱜ ᱤᱭᱟᱹ ᱠᱟᱱᱟᱭ, ᱢᱟᱱᱮ ᱠᱤᱝᱯᱷᱤᱥᱚᱨ ᱱᱟᱨᱟᱱᱫᱟᱭᱤᱡ ᱵᱟᱵᱟ ᱠᱟᱱᱟ ᱱᱟᱦᱟᱜ ᱱᱩᱭ ᱫᱚ᱾ ᱠᱟᱠᱟ, ᱱᱩᱭ ᱫᱚ ᱠᱟᱠᱟ, ᱱᱩᱭ ᱫᱚ ᱱᱟᱦᱟᱜ ᱠᱟᱠᱟ ᱠᱟᱱᱟ, ᱦᱳᱭ, ᱦᱳᱭ᱾ ᱟᱫᱚ ᱨᱚᱧᱡᱤᱛ ᱵᱚᱠᱚᱧ ᱜᱮ ᱯᱩᱨᱟᱹᱭ ᱵᱟᱯᱞᱟᱜ ᱠᱟᱱᱟ᱾ ᱟᱨ ᱪᱮᱫ ᱤᱧ ᱢᱮᱱᱟ? ᱵᱚᱠᱚᱧ, ᱟᱢ ᱢᱟ ᱟᱹᱰᱤ ᱫᱤᱱᱮᱢ ᱵᱟᱯᱞᱟ ᱞᱮᱱᱟ, ᱟᱨᱦᱚᱸ ᱦᱚᱞᱟ ᱢᱟᱦᱫᱮᱨ ᱠᱟᱛᱷᱟ ᱟᱸᱡᱚᱢᱚᱜ ᱠᱟᱱᱟ ᱵᱟᱯᱞᱟᱭᱮᱱᱟ᱾ ᱚᱱᱠᱟ ᱜᱮ ᱦᱚᱲ, ᱫᱤᱥᱚᱢ ᱦᱚᱲ ᱟᱞᱮ ᱰᱟᱺᱜᱩᱣᱟᱹ ᱠᱚᱲᱟ ᱦᱚᱲ ᱢᱟᱱᱮ ᱢᱤᱫᱴᱟᱜ ᱜᱮ ᱵᱟᱞᱮ ᱧᱟᱢᱮᱫ ᱠᱚᱣᱟ, ᱟᱢ ᱠᱷᱟᱱ ᱰᱚᱵᱚᱞ ᱰᱚᱵᱚᱞ ᱮᱢ ᱵᱟᱯᱞᱟᱜ ᱠᱟᱱᱟ᱾ ᱟᱫᱚ ᱚᱱᱟ ᱫᱚ ᱱᱟᱦᱟᱜ ᱛᱟᱵᱚᱱ ᱢᱟᱲᱟᱝ ᱨᱮᱜᱮ ᱵᱟᱯᱞᱟ ᱟᱠᱟᱱᱟ, ᱠᱷᱟᱹᱞᱤ ᱱᱚᱣᱟ ᱫᱚ ᱱᱟᱦᱟᱜ ᱤᱛᱩᱫ ᱥᱤᱸᱫᱩᱨ ᱛᱟᱦᱮᱸ ᱞᱮᱱᱟ᱾ ᱦᱳᱭ, ᱟᱫᱚ ᱟᱹᱰᱤ ᱨᱟᱹᱥᱠᱟᱹ ᱨᱚᱢᱚᱡᱽ ᱛᱮᱜᱮ ᱦᱩᱭᱱᱟ᱾ ᱟᱫᱚ ᱵᱚᱠᱚᱧ ᱛᱟᱠᱚ ᱟᱹᱛᱩ ᱨᱮ ᱛᱮᱦᱮᱧ, ᱢᱟᱱᱮ ᱨᱚᱧᱡᱤᱛ ᱵᱚᱠᱚᱧ ᱛᱟᱠᱚ ᱟᱹᱛᱩ ᱨᱮᱱ ᱠᱚᱲᱟ ᱥᱟᱶ ᱛᱮᱦᱮᱧ ᱟᱠᱚ ᱟᱹᱛᱩ ᱢᱟᱱᱮ ᱯᱷᱩᱴᱵᱚᱞ ᱯᱨᱟᱭᱤᱡᱽ ᱡᱤᱞ ᱡᱚᱢ ᱦᱩᱭᱱᱟ, ᱟᱹᱰᱤ ᱠᱩᱥᱤ ᱵᱩᱡᱷᱟᱹᱣᱮᱱᱟ᱾ ᱟᱨ ᱪᱮᱫ ᱤᱧ ᱢᱮᱱᱟ ᱵᱚᱠᱚᱧ, ᱟᱫᱚ ᱢᱟ ᱩᱱᱟᱹᱜ ᱫᱤᱱ ᱯᱚᱨᱮ ᱵᱷᱤᱰᱤᱭᱳ ᱨᱮᱢ ᱦᱮᱡ ᱧᱚᱜ ᱠᱟᱱᱟ, ᱠᱤᱪᱷᱩ ᱢᱮᱱ ᱧᱚᱜ ᱢᱮ᱾ ᱟᱨ ᱪᱮᱫ ᱤᱧ ᱢᱮᱱᱟ? ᱟᱢ ᱩᱱᱟᱹᱜ ᱫᱤᱱ ᱯᱚᱨᱮᱢ ᱦᱤᱡᱩᱜ ᱠᱟᱱᱟ ᱱᱚᱛᱮ᱾ ᱦᱳᱭ, ᱟᱨ ᱟᱢᱟᱜ ᱠᱟᱛᱷᱟ ᱵᱟᱹᱧ ᱟᱸᱡᱚᱢ ᱠᱷᱟᱱ ᱢᱟ ᱤᱧ ᱦᱚᱸ ᱠᱩᱥᱤ ᱵᱟᱹᱧ ᱵᱩᱡᱷᱟᱹᱣᱟ ᱪᱮ᱾ ᱟᱫᱚ ᱦᱮᱡ ᱠᱟᱛᱮᱫ ᱟᱨ ᱱᱚᱰᱮ ᱦᱚᱸ ᱯᱨᱟᱭᱤᱡᱽ ᱡᱤᱞ ᱵᱟᱹᱧ ᱡᱚᱢ ᱛᱚᱨᱟᱭ ᱠᱷᱟᱱ ᱵᱚᱞ ᱮᱱᱮᱡ ᱯᱞᱮᱭᱟᱨ ᱠᱟᱛᱮᱫ ᱤᱧ ᱦᱚᱸ ᱠᱩᱥᱤ ᱵᱟᱹᱧ ᱵᱩᱡᱷᱟᱹᱣᱟ᱾ ᱟᱫᱚ ᱚᱱᱟᱜᱮ ᱦᱮᱡ ᱦᱩᱭᱱᱟ, ᱟᱹᱛᱩ ᱨᱮᱱ ᱦᱟᱲᱟᱢ ᱵᱟ ᱵᱟᱵᱟ ᱦᱚᱲ ᱡᱚᱛᱚ ᱦᱚᱲ ᱥᱟᱞᱟᱜ ᱠᱟᱛᱷᱟ ᱢᱤᱫ ᱦᱩᱭᱱᱟ, ᱡᱚᱢ ᱵᱟᱲᱟ ᱦᱩᱭᱱᱟ᱾ ᱟᱫᱚ ᱚᱱᱟᱜᱮ ᱠᱩᱥᱤᱧ ᱵᱩᱡᱷᱟᱹᱣ ᱠᱮᱫᱟ, ᱟᱨ ᱪᱮᱫ ᱤᱧ ᱢᱮᱱᱟ᱾ ᱦᱳᱭ, ᱚᱱᱟᱜᱮ ᱟᱨ ᱪᱮᱫ᱾ ᱦᱮᱡ ᱟᱠᱟᱱᱟᱢ ᱟᱨ ᱵᱟᱢ ᱡᱚᱢ ᱛᱚᱨᱟᱭᱟ ᱚᱱᱟ ᱛᱮ᱾ ᱦᱳᱭ, ᱟᱨ ᱱᱚᱣᱟ ᱱᱮᱠᱥᱴ ᱥᱤᱡᱚᱱ ᱵᱟᱠᱷᱟᱱ ᱫᱚ ᱱᱟᱦᱟᱜ ᱨᱚᱧᱡᱤᱛ ᱵᱚᱠᱚᱧ ᱦᱚᱸ ᱯᱩᱨᱟᱹ ᱯᱷᱤᱴ ᱨᱮᱜᱮ ᱱᱟᱦᱟᱜ ᱛᱟᱦᱮᱱᱟ᱾ ᱟᱨ ᱱᱚᱣᱟ ᱫᱷᱟᱣ ᱫᱚ ᱱᱟᱦᱟᱜ ᱟᱢ ᱜᱮ ᱡᱚᱛᱚ ᱦᱚᱲ ᱟᱥᱟ ᱠᱚ ᱛᱟᱦᱮᱱᱟ ᱠᱤ ᱟᱢ ᱠᱷᱮᱞ ᱨᱮᱱᱟᱜ, ᱟᱨ ᱵᱟᱝ, ᱱᱚᱣᱟ ᱱᱮᱥ ᱫᱚ ᱯᱩᱨᱟᱹᱯᱩᱨᱤ ᱯᱷᱤᱴ ᱨᱮ ᱛᱟᱦᱮᱸ ᱦᱩᱭᱩᱜᱼᱟ ᱛᱟᱵᱚᱱ᱾ ᱟᱨ ᱡᱟᱦᱟᱸ ᱛᱤᱱᱟᱹᱜ ᱠᱷᱮᱞ ᱨᱮ ᱠᱟᱹᱢᱤ ᱟᱠᱟᱱᱟ ᱤᱧᱟᱹᱜ, ᱚᱱᱟ ᱨᱤᱠᱚᱵᱷᱟᱨᱤ ᱠᱟᱛᱮ ᱱᱤᱛᱚᱜ ᱯᱩᱨᱟᱹ ᱵᱮᱥ ᱠᱷᱮᱞ ᱦᱩᱭᱩᱜᱼᱟ ᱢᱮᱱᱛᱮ ᱱᱮᱠᱥᱴ ᱥᱤᱡᱚᱱ ᱵᱟᱠᱷᱟᱱ ᱯᱩᱨᱟᱹ ᱟᱥᱟ ᱠᱳᱥᱤᱥ ᱤᱧ ᱫᱚᱦᱚ ᱠᱟᱜᱼᱟ᱾ ᱟᱨ ᱵᱟᱫ ᱵᱟᱹᱠᱤ ᱵᱟᱵᱟ ᱛᱟᱠᱚ ᱠᱚ ᱟᱨ ᱪᱮᱫ ᱠᱚ ᱢᱮᱱ ᱨᱮᱱᱟᱜ? ᱴᱷᱤᱠ ᱜᱮᱭᱟ ᱵᱟᱹᱵᱩ, ᱟᱞᱮᱭᱟᱜ ᱟᱥᱤᱥ ᱛᱟᱦᱮᱱ ᱠᱟᱱᱟ ᱡᱮ ᱵᱮᱥ ᱥᱟᱺᱦᱤᱡ ᱪᱮᱥᱴᱟᱭ ᱯᱮ, ᱯᱨᱮᱠᱴᱤᱥ ᱯᱮ, ᱟᱯᱮ ᱡᱟᱦᱟᱸ ᱠᱟᱹᱢᱤ ᱨᱮ ᱢᱮᱱᱟᱜ ᱯᱮᱭᱟ᱾ ᱟᱨ ᱟᱯᱮ ᱯᱮ ᱫᱟᱲᱮ ᱞᱮᱱᱠᱷᱟᱱ ᱜᱮ ᱟᱞᱮ ᱞᱮ ᱠᱩᱥᱤᱜᱼᱟ᱾ ᱦᱳᱭ ᱛᱚ᱾ ᱟᱞᱮ ᱢᱟ ᱱᱟᱦᱟᱜ ᱟᱯᱮᱭᱟᱜ ᱛᱟᱭᱚᱢ ᱛᱟᱭᱚᱢ ᱛᱮ ᱛᱟᱦᱮᱱ ᱦᱚᱲ ᱠᱟᱱᱟᱞᱮ᱾ ᱦᱳᱭ, ᱦᱳᱭ᱾ ᱟᱯᱮ ᱞᱮ ᱯᱟᱸᱡᱟ ᱠᱟᱯᱮᱭᱟ᱾ ᱦᱳᱭ ᱛᱚ᱾ ᱟᱨ ᱟᱯᱮ ᱡᱩᱫᱤ ᱵᱟᱯᱮ ᱤᱭᱟᱹᱭᱟ, ᱮᱱᱠᱷᱟᱱ ᱟᱞᱮ ᱦᱚᱸ ᱠᱟᱹᱡ ᱢᱚᱱᱮ ᱨᱮ ᱠᱩᱥᱤ ᱵᱟᱞᱮ ᱵᱩᱡᱷᱟᱹᱣᱟ᱾ ᱦᱳᱭ ᱛᱚ᱾ ᱱᱟᱨᱟᱡᱽ ᱜᱚᱫᱚᱜᱼᱟ᱾ ᱟᱯᱮ ᱯᱮ ᱫᱟᱲᱮᱭᱟᱜ ᱠᱷᱟᱱ ᱜᱮ ᱟᱞᱮᱭᱟᱜ ᱠᱩᱥᱤ ᱛᱟᱦᱮᱱᱟ᱾ ᱟᱞᱮᱭᱟᱜ ᱦᱚᱸ ᱫᱟᱲᱮ᱾ ᱟᱯᱮᱭᱟᱜ, ᱟᱞᱮᱭᱟᱜ ᱦᱚᱸ ᱫᱟᱲᱮ᱾ ᱟᱪᱪᱷᱟ, ᱦᱳᱭ ᱛᱚ᱾ ᱴᱷᱤᱠ ᱜᱮᱭᱟ, ᱟᱯᱮᱭᱟᱜ ᱟᱥᱤᱨᱵᱟᱫᱽ ᱛᱟᱦᱮᱱ ᱢᱟ᱾ ᱦᱳᱭ, ᱟᱞᱮᱭᱟᱜ ᱫᱚ ᱟᱥᱤᱨᱵᱟᱫᱽ ᱢᱮᱱᱟᱜ ᱜᱮᱭᱟ, 100% ᱟᱥᱤᱨᱵᱟᱫᱽ ᱢᱮᱱᱟᱜᱼᱟ, ᱟᱨ ᱟᱯᱮ ᱛᱟᱭᱚᱢ ᱛᱟᱭᱚᱢ ᱛᱮ ᱢᱮᱱᱟᱜ ᱞᱮᱜᱮᱭᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ ᱜᱮ᱾ ᱟᱪᱪᱷᱟ, ᱴᱷᱤᱠ ᱜᱮᱭᱟ, ᱛᱚᱵᱮ ᱢᱟ ᱱᱤᱛᱚᱜ ᱫᱚ ᱡᱚᱢ ᱵᱟᱲᱟ ᱠᱚᱢᱟ ᱦᱩᱭᱱᱟ, ᱠᱷᱟᱹᱞᱤ ᱡᱮ ᱡᱟᱦᱟᱨ ᱵᱤᱫᱟᱹᱭᱚᱜ ᱠᱚ᱾ ᱟᱨ ᱵᱩᱫᱷᱮ ᱫᱟ ᱦᱚᱸ ᱱᱮᱛᱟᱨ ᱢᱮᱱᱟᱜᱼᱟ, ᱢᱚᱜᱽᱞᱟ ᱫᱟ ᱦᱚᱸ ᱢᱮᱱᱟᱭᱟ, ᱟᱨ ᱱᱮᱛᱟᱨ ᱢᱮᱱᱟᱭᱟ ᱜᱩᱢᱚᱱ ᱫᱟ᱾ ᱟᱨ ᱠᱚᱲᱟ ᱠᱚ ᱡᱚᱛᱚ ᱫᱚ ᱦᱟᱸᱜ ᱵᱟᱠᱚ ᱦᱮᱡ ᱪᱟᱵᱟ ᱞᱮᱱᱟ, ᱟᱨ ᱜᱚᱨᱟ ᱫᱟ ᱟᱨ ᱤᱭᱟᱹ ᱫᱚ ᱦᱟᱸᱜ ᱦᱟᱱᱛᱮ ᱨᱮ ᱢᱮᱱᱟᱜ ᱠᱤᱱᱟ, ᱥᱟᱢ ᱫᱟ᱾ ᱟᱨ ᱠᱚᱲᱟ ᱠᱚᱫᱚ ᱡᱟᱹᱥᱛᱤ ᱵᱟᱠᱚ ᱦᱮᱡ ᱞᱮᱱᱟ, ᱱᱤᱱᱟᱹᱜ ᱫᱷᱟᱨᱟ ᱜᱮᱠᱚ ᱦᱮᱡ ᱞᱮᱱᱟ᱾ ᱟᱨ ᱱᱤᱱᱟᱹᱜ ᱜᱮ ᱱᱟᱦᱟᱜ ᱠᱚᱲᱟ ᱴᱷᱟᱹᱣᱠᱟᱹ ᱠᱟᱛᱮ ᱱᱟᱦᱟᱜ ᱜᱨᱩᱯ ᱨᱮ ᱢᱮᱥᱮᱡᱽ ᱟᱠᱟᱱᱟ ᱱᱟᱦᱟᱜ, ᱱᱚᱝᱠᱟ ᱱᱚᱝᱠᱟ ᱢᱤᱴᱤᱝ ᱦᱩᱭᱱᱟ ᱢᱮᱱᱛᱮ ᱱᱟᱦᱟᱜ᱾ ᱱᱚᱣᱟ ᱦᱚᱸ ᱠᱟᱹᱴᱤᱡ ᱤᱭᱟᱹ ᱧᱚᱜ ᱢᱮ᱾ ᱵᱟᱵᱟ, ᱡᱤᱞ ᱢᱮᱱᱟᱜ ᱜᱮᱭᱟ? ᱦᱳᱭ, ᱢᱮᱱᱟᱜ ᱜᱮᱭᱟ᱾ ᱟᱨ ᱛᱚᱵᱮ ᱟᱨ ᱫᱚᱦᱲᱟ ᱞᱟᱹᱭ ᱢᱮ, ᱡᱚᱢ ᱞᱮᱜᱮ᱾ ᱟᱹᱰᱤ ᱜᱟᱱ ᱢᱮᱱᱟᱜᱼᱟ, ᱢᱟᱥᱮ ᱫᱮᱠᱷᱟᱣ ᱧᱚᱜ ᱢᱮ᱾ ᱦᱮᱸ? ᱟᱹᱰᱤ ᱜᱟᱱ ᱫᱚ ᱢᱮᱱᱟᱜ ᱜᱮᱭᱟ᱾ ᱦᱳᱭ ᱛᱚ᱾ ᱦᱳᱭ᱾ A few moments later. ᱟᱨ ᱛᱟᱵᱚᱱ ᱡᱷᱟᱲᱠᱷᱚᱸᱰ ᱫᱤᱥᱚᱢ ᱠᱷᱚᱱᱟᱜ ᱱᱤᱛᱚᱜ ᱫᱚ ᱱᱟᱦᱟᱜ ᱥᱮᱴᱮᱨ ᱩᱛᱟᱹᱨ ᱦᱩᱭᱱᱟ, ᱢᱮᱱᱫᱚ ᱱᱟᱦᱟᱜ ᱟᱞᱮ ᱳᱰᱤᱥᱟ ᱫᱤᱥᱚᱢ ᱨᱟᱭᱨᱚᱝᱯᱩᱨ ᱵᱟᱡᱟᱨ ᱥᱩᱨ, ᱢᱮᱱᱫᱚ ᱱᱟᱦᱟᱜ ᱢᱩᱦᱩᱞᱰᱤᱦᱟᱹ ᱛᱟᱵᱚᱱ, ᱢᱮᱱᱫᱚ ᱱᱟᱦᱟᱜ ᱡᱟᱢᱫᱟ 11 ᱠᱚᱲᱟ, ᱢᱟᱱᱮ ᱡᱟᱢᱫᱟ 11 ᱠᱚᱲᱟ ᱱᱟᱦᱟᱜ ᱡᱟᱦᱟᱸ ᱨᱮᱠᱚ ᱛᱟᱦᱮᱱ ᱠᱟᱱᱟ, ᱚᱱᱟ ᱰᱮᱨᱟ ᱪᱷᱚᱠᱚ ᱱᱟᱦᱟᱜ ᱥᱮᱴᱮᱨ ᱦᱩᱭ ᱟᱠᱟᱱᱟ᱾ ᱢᱮᱱᱫᱚ ᱱᱟᱦᱟᱜ ᱡᱟᱢᱫᱟ 11 ᱠᱚᱲᱟ ᱱᱤᱛᱚᱜ ᱥᱟᱢᱱᱟ ᱨᱮ ᱛᱤᱸᱜᱩ ᱟᱠᱟᱱᱟ, ᱢᱮᱱᱫᱚ ᱱᱟᱦᱟᱜ ᱪᱤᱛᱨᱤ ᱴᱟᱣᱟᱨ ᱠᱚᱲᱟ ᱫᱟᱫᱟ ᱠᱟᱱᱟ ᱱᱟᱦᱟᱜ᱾ ᱡᱚᱦᱟᱨ, ᱡᱚᱦᱟᱨ᱾ ᱟᱨ ᱫᱟᱫᱟ, ᱵᱟᱫ ᱵᱟᱹᱠᱤ ᱠᱚᱲᱟ ᱠᱚᱫᱚ ᱠᱚ ᱚᱠᱟᱭᱮᱱᱟ, ᱡᱟᱢᱫᱟ 11 ᱠᱚᱲᱟ? ᱨᱩᱢ ᱨᱮ ᱫᱟᱫᱟ ᱢᱮᱱᱟᱜ ᱠᱚᱣᱟ ᱡᱚᱛᱚ᱾ ᱨᱩᱢ ᱨᱮᱜᱮ ᱢᱮᱱᱟᱜ ᱠᱚᱣᱟ? ᱦᱳᱭ᱾ ᱟᱨ ᱱᱚᱰᱮ ᱢᱩᱦᱩᱞᱰᱤᱦᱟᱹ ᱟᱹᱛᱩ ᱨᱮ ᱥᱯᱳᱨᱴ ᱦᱩᱭᱱᱟ ᱫᱟᱫᱟ, ᱢᱮᱱᱫᱚ ᱠᱩᱰᱤᱭᱟᱹ 21-22, ᱟᱨ ᱱᱮᱣᱛᱟ ᱜᱮ ᱵᱟᱯᱮ ᱱᱮᱣᱛᱟ ᱧᱚᱜ ᱞᱮᱫᱤᱧ ᱫᱚ᱾ ᱫᱟᱫᱟᱢ ᱵᱟᱰᱟᱭ ᱜᱮᱭᱟ, ᱠᱩᱰᱤᱭᱟᱹ 21-22 ᱢᱟ ᱪᱮᱫ ᱞᱮᱠᱟᱭ ᱫᱟᱜᱮᱫ ᱛᱟᱦᱮᱸᱫ᱾ ᱫᱟᱜ ᱡᱟᱞᱟᱛᱮ ᱥᱯᱳᱨᱴᱥ ᱠᱚ ᱯᱨᱳᱜᱨᱟᱢ ᱡᱚᱛᱚ ᱠᱮᱱᱥᱮᱞ ᱡᱚᱛᱚ ᱠᱮᱱᱥᱮᱞ ᱮᱱᱟ᱾ ᱦᱚᱸ, ᱮᱱᱠᱷᱟᱱ ᱢᱟ ᱚᱱᱟ ᱥᱟᱹᱨᱫᱤ ᱨᱟᱹᱥᱠᱟᱹ ᱵᱮᱲᱟ ᱨᱮ ᱚᱱᱟ ᱴᱟᱢᱟᱠ ᱯᱚᱥᱟᱜ ᱮᱱ ᱞᱮᱠᱟ ᱵᱩᱡᱷᱟᱹᱣ ᱮᱱᱟ ᱛᱚᱵᱮ᱾ ᱚᱱᱠᱟ ᱩᱛᱟᱹᱨ ᱜᱮ ᱵᱩᱡᱷᱟᱹᱣ ᱮᱱᱟ ᱫᱟᱫᱟ᱾ ᱟᱨ ᱤᱭᱟᱹ ᱫᱚ ᱮᱱᱠᱷᱟᱱ ᱫᱚ ᱠᱮᱱᱥᱮᱞ ᱦᱩᱭᱮᱱᱟ ᱪᱮ ᱠᱮᱱᱥᱮᱞ ᱮᱱᱟ? ᱠᱮᱱᱥᱮᱞ ᱮᱱᱟ᱾ ᱠᱮᱱᱥᱮᱞ ᱮᱱᱟ᱾ ᱮᱱᱠᱷᱟᱱ ᱫᱚ ᱟᱨ ᱱᱮᱠᱥᱴ ᱰᱮᱴ ᱟᱨ ᱛᱤᱥ ᱦᱩᱭᱩᱜᱼᱟ? ᱪᱮ ᱵᱟᱭ ᱦᱩᱭᱩᱜᱼᱟ? ᱪᱮ ᱱᱚᱣᱟ ᱫᱚ ᱦᱤᱡᱩᱜ ᱠᱟᱱ ᱥᱮᱨᱢᱟ ᱩᱛᱟᱹᱨ ᱜᱮ? ᱢᱮᱱᱚᱜᱚᱜ ᱠᱟᱱ ᱜᱮᱭᱟ ᱦᱩᱭᱩᱜ ᱞᱮᱠᱟ, ᱟᱫᱚ ᱪᱮᱫ ᱪᱤᱠᱟᱹᱜ ᱠᱟᱱᱟ, ᱥᱤᱪᱩᱭᱮᱥᱚᱱ ᱠᱚᱜᱮ ᱧᱮᱞ ᱦᱩᱭᱩᱜᱼᱟ᱾ ᱥᱤᱪᱩᱭᱮᱥᱚᱱ, ᱟᱪᱪᱷᱟ᱾ ᱯᱩᱨᱟᱹ ᱛᱚᱵᱮ ᱱᱚᱣᱟ ᱫᱟᱸᱥᱟᱭ ᱮᱱᱮᱡ, ᱨᱤᱸᱡᱟᱹ ᱮᱱᱮᱡ, ᱰᱟᱦᱟᱨ ᱮᱱᱮᱡ, ᱞᱟᱜᱽᱲᱮ ᱮᱱᱮᱡ, ᱰᱷᱟᱹᱵᱩᱞ ᱮᱱᱮᱡ, ᱫᱚᱝ ᱮᱱᱮᱡ, ᱵᱟᱦᱟ ᱮᱱᱮᱡ, ᱫᱷᱚᱸᱜᱮᱲ ᱮᱱᱮᱡ ᱠᱚ ᱟᱹᱰᱤ ᱰᱷᱮᱨ ᱯᱨᱳᱜᱨᱟᱢ ᱛᱟᱦᱮᱸ ᱞᱮᱱᱟ ᱵᱟ? ᱦᱳᱭ᱾ ᱵᱟᱵᱟ, ᱮᱱᱠᱷᱟᱱ ᱱᱚᱣᱟ ᱠᱚᱦᱚᱸ ᱵᱟᱝ ᱦᱩᱭ ᱫᱟᱲᱮᱭᱟᱜᱼᱟ᱾ ᱵᱟᱭ ᱦᱩᱭ ᱫᱟᱲᱮᱭᱟᱜᱼᱟ᱾ ᱟᱫᱚ ᱫᱮᱞᱟ ᱛᱚᱵᱮ, ᱚᱠᱟ ᱥᱮᱫ ᱫᱟᱬᱟ ᱵᱟᱲᱟᱢ ᱤᱫᱤ ᱧᱚᱜᱮᱫ ᱞᱟᱝᱟ ᱱᱚᱣᱟ ᱨᱟᱭᱨᱚᱝᱯᱩᱨ ᱵᱟᱡᱟᱨ ᱨᱮ, ᱨᱟᱭᱨᱚᱝᱯᱩᱨ ᱜᱟᱲ ᱵᱟᱡᱟᱨ? ᱟᱨ ᱴᱟᱭᱤᱢ ᱢᱟ ᱱᱟᱦᱟᱜ ᱚᱱᱮ ᱚᱱᱠᱟ ᱛᱟᱵᱚᱱ 7:44 ᱢᱟ ᱥᱟᱰᱮ ᱱᱟᱦᱟᱜ᱾ ᱟᱫᱚ ᱱᱤᱛᱚᱜ ᱫᱚ ᱨᱟᱭᱨᱚᱝᱯᱩᱨ ᱵᱟᱡᱟᱨ ᱥᱮᱫ ᱜᱮ ᱱᱟᱦᱟᱜ ᱫᱟᱬᱟ ᱵᱟᱲᱟ ᱧᱚᱜ ᱦᱩᱭᱩᱜᱼᱟ᱾ ᱛᱮᱦᱮᱧ ᱢᱟ ᱚᱱᱮ ᱚᱱᱠᱟ ᱛᱟᱵᱚᱱ ᱳᱰᱤᱥᱟ ᱫᱤᱥᱚᱢ ᱠᱷᱚᱱᱟᱜ ᱡᱷᱟᱲᱠᱷᱚᱸᱰ ᱫᱤᱥᱚᱢ, ᱡᱷᱟᱲᱠᱷᱚᱸᱰ ᱫᱤᱥᱚᱢ ᱠᱷᱚᱱᱟᱜ ᱟᱨᱦᱚᱸ ᱳᱰᱤᱥᱟ ᱫᱤᱥᱚᱢ ᱱᱟᱦᱟᱜ ᱨᱤᱴᱟᱨᱱ ᱦᱩᱭᱱᱟ ᱛᱟᱵᱚᱱ᱾ ᱟᱨ ᱚᱲᱟᱜ ᱥᱮᱴᱮᱨᱚᱜ ᱛᱮ ᱱᱟᱦᱟᱜ ᱯᱟᱠᱟᱯᱟᱠᱤ 9 ᱵᱟᱡᱮ ᱜᱟᱱ ᱫᱚ ᱱᱟᱦᱟᱜ ᱥᱟᱰᱮᱭᱟ, ᱪᱮᱫᱟᱜ ᱥᱮ ᱱᱚᱰᱮ ᱫᱟᱫᱟ ᱥᱟᱞᱟᱜ ᱧᱟᱯᱟᱢ ᱟᱠᱟᱱᱟ, ᱢᱟᱱᱮ ᱢᱟ ᱠᱤᱪᱷᱩ ᱢᱟ ᱱᱟᱦᱟᱜ ᱞᱮᱴ ᱧᱚᱜ ᱦᱩᱭᱩᱜ ᱜᱮᱭᱟ ᱛᱟᱵᱚᱱ᱾ ᱡᱟᱣ ᱞᱮᱠᱟ ᱜᱮ ᱛᱟᱵᱚᱱ ᱛᱮᱦᱮᱧ ᱦᱚᱸᱞᱤᱧ ᱥᱮᱴᱮᱨ ᱮᱱᱟ ᱱᱩᱭ ᱫᱟᱫᱟ ᱥᱟᱞᱟᱜ, ᱢᱮᱱᱫᱚ ᱱᱟᱦᱟᱜ ᱵᱤᱨᱥᱟ ᱢᱩᱱᱰᱟ ᱯᱟᱨᱠ᱾ ᱟᱨ ᱫᱟᱫᱟ ᱵᱟᱠᱷᱟᱱ ᱛᱮᱦᱮᱧ ᱫᱚ ᱢᱤᱫᱴᱟᱝ ᱨᱤᱞᱥ ᱞᱤᱧ ᱥᱩᱴᱤᱝ ᱧᱚᱜᱟ, ᱵᱟᱪᱮ ᱫᱟᱫᱟ? ᱱᱤᱦᱟᱹᱛᱤ, ᱱᱤᱦᱟᱹᱛᱤ᱾ ᱚᱱᱟ ᱰᱮᱱᱥ ᱠᱚᱢ ᱪᱮᱫ ᱟᱠᱟᱱᱟ ᱪᱮ ᱵᱟᱝ? ᱪᱮᱫ ᱧᱚᱜ ᱠᱟᱹᱱᱟᱹᱧ ᱱᱟᱥᱮ ᱱᱟᱥᱮ᱾ ᱟᱨ ᱱᱚᱰᱮ ᱛᱟᱵᱚᱱ ᱴᱤᱠᱤᱴ ᱯᱟᱲᱟᱜᱼᱟ, ᱱᱚᱰᱮ 20 ᱴᱟᱠᱟ ᱠᱟᱛᱮᱫ ᱠᱚ ᱤᱫᱤᱭᱟ ᱴᱤᱠᱤᱴ᱾ ᱟᱹᱰᱤ ᱨᱳᱢᱟᱱᱴᱤᱠ ᱵᱟᱞᱟ ᱪᱩᱡᱽ ᱠᱮᱫ ᱫᱚ ᱫᱟᱫᱟ᱾ ᱟᱨ ᱛᱟᱵᱚᱱ ᱚᱲᱟᱜ ᱦᱚᱸᱧ ᱥᱮᱴᱮᱨ ᱩᱛᱟᱹᱨᱮᱱᱟ᱾ ᱟᱨ ᱴᱟᱭᱤᱢ ᱦᱚᱸ ᱱᱟᱦᱟᱜ ᱥᱟᱰᱮᱭᱮᱱᱟ 9:30 ᱵᱟᱡᱮ᱾ ᱫᱟᱜ ᱠᱤᱪᱷᱤ ᱠᱚᱢ ᱥᱚᱢᱚᱭ ᱧᱩᱨ ᱵᱟᱲᱟ ᱧᱚᱜ ᱠᱮᱜᱼᱟ ᱛᱟᱵᱚᱱ᱾ ᱟᱨ ᱱᱤᱛᱚᱜ ᱫᱚ ᱱᱟᱦᱟᱜ ᱟᱨᱚ ᱫᱟᱠᱟᱧ ᱡᱚᱢᱟ ᱛᱟᱵᱚᱱ᱾ ᱟᱭᱳ ᱥᱤᱢ ᱵᱤᱞᱤ ᱵᱷᱟᱡᱟ ᱟᱫᱤᱧᱟ᱾ ᱯᱩᱨᱟᱹ ᱤᱥᱤᱱ ᱩᱛᱟᱹᱨ ᱠᱮᱜᱼᱟᱢ ᱪᱮ? ᱦᱳᱭ ᱵᱟ᱾ ᱟᱪᱪᱷᱟ, ᱛᱤᱱᱟᱹᱜ ᱴᱤ ᱥᱤᱢ ᱵᱤᱞᱤᱢ ᱵᱷᱟᱡᱟ ᱠᱮᱜᱼᱟ? ᱵᱟᱨᱭᱟ᱾ ᱵᱟᱨᱭᱟ ᱜᱮ᱾ ᱟᱨ ᱱᱚᱜᱼᱚᱭ ᱛᱟᱵᱚᱱ ᱦᱟᱸᱜ ᱟᱹᱭᱩᱵ ᱫᱟᱠᱟ ᱦᱚᱸᱠᱚ ᱞᱩ ᱩᱛᱟᱹᱨ ᱜᱚᱫ ᱟᱫᱤᱧᱟ᱾ ᱱᱚᱜᱼᱚᱭ ᱥᱤᱢ ᱵᱤᱞᱤ ᱦᱚᱸᱭ ᱞᱩ ᱩᱛᱟᱹᱨ ᱜᱚᱫ ᱟᱫᱤᱧᱟ ᱟᱭᱳ᱾ ᱫᱟᱠᱟ ᱫᱚ ᱯᱮ ᱡᱚᱢ ᱠᱮᱜᱼᱟ ᱪᱮ ᱵᱟᱝ ᱟᱯᱮ ᱫᱚ? ᱟᱹᱣᱨᱤᱭᱟ ᱵᱟ, ᱟᱫᱚ ᱟᱢ ᱜᱮᱞᱮ ᱛᱟᱺᱜᱤ ᱟᱠᱟᱫ ᱢᱮ ᱵᱟᱵᱟ, ᱩᱱᱟᱹᱜ ᱯᱮ ᱫᱩᱞᱟᱹᱲᱤᱧ ᱠᱟᱱᱟ᱾ ᱦᱚᱸ᱾ ᱟᱨ ᱫᱟᱠᱟ ᱠᱚᱫᱚ ᱛᱟᱵᱚᱱ ᱦᱟᱸᱜ ᱯᱩᱨᱟᱹᱯᱩᱨᱤ ᱡᱚᱢ ᱵᱟᱲᱟ ᱩᱴᱷᱟᱹᱣ ᱦᱩᱭᱱᱟ, ᱠᱷᱟᱹᱞᱤ ᱡᱟᱹᱯᱤᱫ ᱜᱮ ᱱᱟᱦᱟᱜ ᱱᱤᱛᱚᱜ ᱵᱟᱹᱠᱤ ᱢᱮᱱᱟᱜᱼᱟ᱾ ᱟᱭᱳ ᱦᱚᱸ ᱢᱚᱥᱟᱨᱤ ᱯᱩᱨᱟᱹᱯᱩᱨᱤ ᱴᱟᱱᱟᱣ ᱵᱟᱲᱟ ᱟᱹᱧ ᱠᱟᱱᱟ᱾ ᱟᱨ ᱢᱚᱥᱟᱨᱤ ᱦᱚᱸ ᱵᱟᱢ ᱞᱟᱜᱟᱣ ᱠᱷᱟᱱ ᱥᱤᱠᱲᱤᱡ ᱜᱮᱨ ᱛᱮᱠᱚ ᱯᱷᱚᱠᱟ ᱪᱟᱵᱟ ᱠᱟᱢᱟ, ᱵᱟᱠᱷᱟᱱ ᱰᱟᱭᱨᱮᱠᱴ ᱢᱮᱞᱮᱨᱤᱭᱟ ᱩᱛᱟᱹᱨ ᱧᱟᱢ ᱩᱛᱟᱹᱨ ᱠᱟᱱ ᱫᱚ ᱵᱟᱪᱮ᱾ ᱢᱚᱥᱟᱨᱤ ᱦᱚᱸ ᱵᱟᱢ ᱞᱟᱜᱟᱣ ᱠᱷᱟᱱ᱾ ᱟᱨ ᱵᱟᱨᱭᱟ ᱯᱟᱨᱚ ᱛᱟᱵᱚᱱ ᱠᱤᱱ ᱵᱟᱥᱟᱜ ᱠᱟᱱᱟ ᱤᱧᱟᱹᱜ ᱨᱩᱢ ᱨᱮᱫᱚ᱾ ᱡᱟᱹᱯᱤᱫ ᱜᱚᱫ ᱟᱠᱟᱫ ᱠᱤᱱ ᱯᱟᱞᱮᱱ, ᱟᱨ ᱯᱩᱨᱟᱹ ᱢᱟᱱᱮ ᱠᱤᱱ ᱤᱡ ᱯᱮᱨᱮᱡᱮᱜᱼᱟ᱾ ᱢᱟᱱᱮ ᱵᱮᱥ ᱨᱩᱢ ᱠᱚ ᱛᱤᱧ ᱠᱤᱱ ᱚᱡᱽᱨᱟ ᱪᱟᱵᱟ ᱠᱟᱜ ᱠᱟᱱᱟ ᱱᱩᱠᱤᱱ ᱯᱟᱨᱚ, ᱱᱚᱣᱟ ᱠᱚᱨᱮ ᱜᱚᱴᱟ ᱠᱤᱱ ᱤᱡ ᱯᱮᱨᱮᱡ ᱪᱟᱵᱟ ᱟᱠᱟᱜᱼᱟ᱾ ᱟᱫᱚ ᱱᱩᱠᱤᱱ ᱫᱚ ᱛᱟᱵᱚᱱ ᱚᱰᱚᱠ ᱦᱩᱭᱩᱜᱼᱟ ᱪᱮ, ᱟᱨ ᱵᱟᱠᱷᱟᱱ ᱫᱚ ᱱᱟᱦᱟᱜ ᱴᱩᱠᱩᱡ ᱟᱨ ᱟᱞᱟᱜᱽ ᱛᱮ ᱟᱨᱦᱚᱸ ᱟᱠᱟ ᱦᱩᱭᱩᱜᱼᱟ ᱱᱩᱠᱤᱱ ᱵᱟᱠᱷᱟᱱ ᱵᱟᱪᱤᱭᱚ᱾ ᱦᱳᱭ, ᱟᱠᱟ ᱦᱟᱹᱠᱤᱱᱟ ᱵᱟᱹᱠᱤᱱ ᱩᱴᱷᱟᱹᱜ ᱠᱟᱱᱟ᱾ The next day. ᱟᱨ ᱛᱟᱵᱚᱱ ᱛᱮᱦᱮᱧ ᱫᱚ ᱱᱟᱜ ᱫᱚᱥᱟᱨ ᱢᱟᱦᱟ ᱫᱤᱱ ᱠᱟᱱᱟ, ᱢᱮᱱᱫᱚ ᱱᱟᱜ 24 ᱛᱟᱹᱨᱤᱠᱷ ᱥᱳᱢᱵᱟᱨ ᱠᱟᱱᱟ ᱛᱟᱵᱚᱱ᱾ ᱟᱨ ᱚᱱᱮ ᱚᱱᱠᱟ ᱱᱟᱜ ᱛᱟᱵᱚᱱ ᱡᱷᱟᱲᱠᱷᱚᱸᱰ ᱫᱤᱥᱚᱢ ᱠᱤᱝᱯᱷᱤᱥᱚᱨ ᱦᱟᱛᱟ ᱰᱟᱸᱰᱟ ᱦᱚᱞᱟ ᱥᱮᱱ ᱦᱩᱭ ᱞᱮᱱᱟ᱾ ᱟᱨ ᱱᱮᱠᱥᱴ ᱥᱤᱡᱤᱱ ᱪᱮᱫ ᱞᱮᱠᱟᱨᱮ ᱠᱤᱝᱯᱷᱤᱥᱚᱨ ᱴᱤᱢ ᱠᱮᱴᱮᱡ ᱛᱟᱦᱮᱱᱟ, ᱚᱱᱟ ᱦᱤᱥᱟᱹᱵ ᱛᱮ ᱱᱟᱜ ᱠᱤᱪᱷᱤ ᱠᱟᱛᱷᱟ ᱵᱟᱲᱟ, ᱢᱤᱴᱤᱝ ᱵᱟᱲᱟ ᱦᱩᱭᱱᱟ ᱛᱟᱵᱚᱱ᱾ ᱟᱨ ᱠᱟᱛᱷᱟ ᱥᱩᱢᱩᱝ ᱛᱮᱦᱚᱸ ᱵᱟᱭ ᱜᱟᱱᱚᱜᱼᱟ, ᱚᱱᱟ ᱦᱤᱥᱟᱹᱵ ᱯᱨᱮᱠᱴᱤᱥ ᱠᱩᱨᱩᱢᱩᱴᱩ ᱪᱷᱩᱴᱟᱹᱣ ᱦᱚᱸ ᱫᱚᱨᱠᱟᱨ ᱜᱮ᱾ ᱟᱫᱚ ᱱᱮᱥᱟᱜ ᱥᱤᱡᱤᱱ ᱡᱟᱦᱟᱸ ᱛᱤᱱᱟᱹᱜ ᱜᱮ ᱦᱩᱭᱱᱟ, ᱯᱟᱨᱚᱢᱮᱱᱟ, ᱚᱱᱟ ᱵᱟᱝ ᱩᱭᱦᱟᱹᱨ ᱠᱟᱛᱮ ᱱᱤᱛᱚᱜ ᱚᱱᱟ ᱦᱤᱥᱟᱹᱵ ᱠᱮᱴᱮᱡ ᱦᱩᱭᱩᱜᱼᱟ᱾ ᱟᱨ ᱚᱱᱟ ᱵᱟᱨᱮ ᱠᱚᱛᱮ ᱜᱮ ᱱᱟᱜ ᱠᱟᱛᱷᱟ ᱵᱟᱲᱟ ᱧᱚᱜ ᱦᱩᱭᱱᱟ ᱛᱟᱵᱚᱱ᱾ ᱠᱚᱲᱟ ᱠᱚ ᱠᱤᱪᱷᱤ ᱠᱚ ᱦᱮᱡ ᱧᱚᱜ ᱞᱮᱱᱟ ᱛᱟᱦᱮᱸᱫ, ᱡᱚᱛᱚ ᱠᱚᱲᱟ ᱫᱚ ᱵᱟᱠᱚ ᱦᱮᱡ ᱞᱮᱱᱟ᱾ ᱟᱨ ᱜᱨᱩᱯ ᱨᱮ ᱱᱟᱜ ᱚᱱᱟ ᱦᱤᱥᱟᱹᱵ ᱛᱮ ᱢᱮᱥᱮᱡᱽ ᱦᱩᱭᱱᱟ ᱡᱮ ᱱᱚᱝᱠᱟ ᱱᱚᱝᱠᱟ ᱢᱤᱴᱤᱝ ᱦᱩᱭᱱᱟ ᱛᱟᱵᱚᱱ᱾ ᱟᱫᱚ ᱦᱚᱞᱟ ᱨᱚᱧᱡᱤᱛ ᱵᱚᱠᱚᱧ ᱛᱟᱠᱚ ᱟᱹᱛᱩ ᱨᱮ ᱯᱨᱟᱭᱤᱡᱽ ᱠᱚᱠᱚ ᱡᱚᱢ ᱧᱚᱜ ᱠᱮᱜᱼᱟ, ᱛᱚ ᱟᱠᱚ ᱟᱹᱛᱩ ᱠᱚᱲᱟ ᱜᱮ ᱱᱟᱜ᱾ ᱟᱫᱚ ᱮᱸᱰᱮ ᱦᱚᱸ ᱢᱤᱛᱟᱹᱧ ᱠᱟᱱᱟ ᱠᱚ, "ᱫᱮᱞᱟ ᱥᱮᱱ ᱧᱚᱜᱚᱜ ᱢᱮᱜᱮ᱾" ᱚᱱᱟ ᱦᱤᱥᱟᱹᱵ ᱛᱮ ᱚᱸᱰᱮ ᱯᱨᱟᱭᱤᱡᱽ ᱠᱚ ᱱᱟᱜ ᱡᱚᱢ ᱵᱟᱲᱟ ᱧᱚᱜ ᱦᱩᱭᱱᱟ᱾ ᱢᱮᱱᱫᱚ ᱱᱟᱜ ᱨᱚᱧᱡᱤᱛ ᱵᱚᱠᱚᱧ ᱟᱨ ᱱᱟᱨᱟᱱ ᱫᱟ ᱢᱟ ᱱᱟᱜ ᱟᱹᱠᱤᱱ ᱢᱟ ᱢᱤᱫᱴᱟᱜ ᱟᱹᱛᱩ ᱨᱮᱱ ᱜᱮ, ᱮᱱᱠᱷᱟᱱ ᱟᱠᱚ ᱟᱹᱛᱩ ᱜᱟᱰᱟ ᱥᱮᱫ ᱨᱮᱜᱮ ᱱᱟᱜ ᱦᱚᱞᱟ ᱯᱨᱟᱭᱤᱡᱽ ᱠᱚᱠᱚ ᱡᱚᱢ ᱵᱟᱲᱟ ᱠᱮᱫ ᱠᱷᱟᱱ ᱮᱸᱰᱮ ᱦᱚᱸ ᱡᱚᱢ ᱵᱟᱲᱟ ᱠᱟᱛᱮ ᱱᱟᱜ ᱚᱲᱟᱜ ᱤᱧ ᱥᱮᱴᱮᱨ ᱮᱱᱟ ᱛᱟᱵᱚᱱ᱾ ᱟᱨ ᱦᱚᱞᱟ ᱢᱟ ᱱᱟᱜ ᱤᱧ ᱦᱚᱸ ᱚᱱᱠᱟ ᱫᱟᱠᱟ ᱠᱚ ᱡᱚᱢ ᱵᱟᱲᱟ ᱠᱟᱛᱮ ᱛᱟᱭᱚᱢ ᱛᱮ ᱮᱰᱤᱴᱤᱝ ᱦᱚᱸ ᱠᱟᱹᱴᱤᱡ ᱡᱟᱹᱯᱤᱫ ᱥᱟᱱᱟ ᱠᱤᱫᱤᱧ ᱠᱷᱟᱱ ᱵᱟᱹᱧ ᱮᱰᱤᱴᱤᱝ ᱫᱟᱲᱮᱭᱟᱫᱟ᱾ ᱟᱫᱚ ᱛᱮᱦᱮᱧ ᱩᱛᱟᱹᱨ ᱵᱷᱤᱰᱤᱭᱳᱧ ᱵᱮᱱᱟᱣᱮᱫᱼᱟ᱾ ᱟᱫᱚ ᱛᱮᱦᱮᱧ ᱫᱚ ᱱᱟᱜ ᱫᱟᱜ ᱠᱚᱫᱚ ᱱᱟᱜ ᱥᱮᱨᱢᱟ ᱠᱚᱫᱚ ᱯᱩᱨᱟᱹ ᱯᱷᱟᱫᱟ ᱞᱮᱠᱟ ᱜᱮ ᱵᱩᱡᱷᱟᱹᱜ ᱠᱟᱱᱟ᱾ ᱦᱚᱞᱟ ᱟᱹᱭᱩᱵ ᱵᱮᱲᱟ ᱠᱤᱪᱷᱤ ᱱᱟᱥᱮ ᱠᱚᱢ ᱫᱷᱟᱨᱟ ᱫᱟᱜ ᱮ ᱧᱩᱨ ᱧᱚᱜ ᱠᱮᱜᱼᱟ ᱛᱟᱵᱚᱱ᱾ ᱟᱨ ᱟᱞᱮ ᱵᱷᱚᱸᱡᱽ ᱫᱤᱥᱚᱢ ᱜᱮ ᱱᱟᱜ ᱢᱮᱱᱫᱚ ᱛᱤᱱᱟᱹᱜ ᱜᱟᱱ ᱡᱟᱭᱜᱟ ᱨᱮ ᱱᱟᱜ ᱤᱭᱩᱴᱩᱵᱽ ᱠᱚᱨᱮ ᱵᱷᱤᱰᱤᱭᱳ ᱠᱚᱯᱮ ᱧᱮᱞ ᱠᱟᱜ ᱜᱮᱭᱟ ᱛᱟᱵᱚᱱ, ᱪᱮᱫ ᱞᱮᱠᱟ ᱢᱟᱱᱮ ᱦᱚᱭ ᱫᱟᱜ ᱛᱮ ᱢᱟᱱᱮ ᱚᱲᱟᱜ ᱫᱩᱣᱟᱹᱨ ᱠᱚ ᱟᱹᱰᱤ ᱜᱮ ᱨᱟᱹᱯᱩᱫ ᱠᱮᱜᱼᱟ᱾ ᱮᱱᱛᱮᱫ ᱟᱹᱰᱤ ᱫᱩᱠ ᱜᱮ ᱤᱧ ᱦᱚᱸ ᱧᱮᱞ ᱠᱮᱜᱼᱟᱹᱧ ᱛᱟᱵᱚᱱ᱾ ᱟᱨ ᱪᱤᱠᱟᱹᱭᱟᱢ ᱢᱟ, ᱚᱱᱟ ᱯᱨᱟᱠᱨᱤᱛᱤᱠ ᱡᱤᱱᱤᱥ ᱠᱟᱱᱟ, ᱪᱟᱸᱫᱚ ᱵᱚᱸᱜᱟ ᱢᱟᱱᱮ ᱡᱟᱦᱟᱸ ᱞᱮᱠᱟᱭ ᱠᱚᱨᱟᱣᱟ ᱯᱨᱟᱠᱨᱤᱛᱤᱠ, ᱚᱱᱠᱟ ᱱᱤᱡᱮ ᱢᱮᱱ ᱠᱟᱛᱮᱫ ᱚᱱᱠᱟ ᱵᱟᱭ ᱜᱟᱱᱚᱜᱼᱟ᱾ ᱮᱱᱠᱷᱟᱱ ᱧᱮᱞᱛᱮ ᱟᱹᱰᱤ ᱫᱩᱠ ᱜᱮ ᱵᱩᱡᱷᱟᱹᱣᱮᱱᱟ ᱛᱟᱵᱚᱱ᱾ ᱟᱫᱚ ᱟᱞᱮ ᱥᱮᱫ ᱫᱚ ᱦᱚᱭ ᱫᱟᱜ ᱫᱚ ᱦᱚᱭ ᱫᱟᱜ ᱠᱮᱫ ᱜᱮᱭᱟ, ᱠᱚᱢ ᱥᱚᱢ ᱜᱮ ᱱᱟᱦᱟᱜ, ᱡᱟᱹᱥᱛᱤ ᱫᱚ ᱵᱟᱭ ᱦᱚᱭ ᱫᱟᱜ ᱞᱟᱜᱼᱟ ᱛᱟᱵᱚᱱ᱾ ᱟᱫᱚ ᱴᱷᱤᱠ ᱜᱮᱭᱟ ᱛᱟᱵᱚᱱ, ᱵᱷᱤᱰᱤᱭᱳ ᱦᱚᱸ ᱱᱟᱦᱟᱜ ᱡᱟᱹᱥᱛᱤ ᱵᱟᱝ ᱞᱚᱢᱵᱟ ᱠᱟᱛᱮᱫ ᱞᱚᱜᱚᱱ ᱫᱷᱟᱨᱟ ᱜᱤᱧ ᱢᱩᱪᱟᱹᱫ ᱠᱟᱜᱼᱟ᱾ ᱟᱫᱚ ᱴᱷᱤᱠ ᱜᱮᱭᱟ ᱛᱚᱵᱮ, ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾